ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱫᱤᱱ ᱫᱚ ᱪᱟᱞᱟᱜ, ᱫᱤᱱ ᱫᱚ ᱦᱤᱡᱩᱜ, ᱢᱟᱹᱱᱢᱤ ᱵᱚᱱ ᱜᱩᱡᱩᱜ, ᱥᱤᱨᱡᱚᱱᱤᱭᱟᱹ ᱥᱤᱨᱡᱚᱱ ᱛᱟᱦᱮᱱ ᱦᱟᱭ ᱨᱮ ᱡᱩᱜᱽ ᱡᱩᱜᱽ᱾ ᱥᱤᱨᱡᱚᱱᱤᱭᱟᱹ ᱥᱤᱨᱡᱚᱱ ᱛᱟᱦᱮᱱ ᱦᱟᱭ ᱨᱮ ᱡᱩᱜᱽ ᱡᱩᱜᱽ᱾ ᱦᱟᱭ ᱨᱮ ᱡᱩᱜᱽ ᱡᱩᱜᱽ, ᱥᱤᱨᱡᱚᱱᱤᱭᱟᱹ ᱥᱤᱨᱡᱚᱱ ᱛᱟᱦᱮᱱ ᱦᱟᱭ ᱨᱮ ᱡᱩᱜᱽ ᱡᱩᱜᱽ᱾ ᱦᱟᱭ ᱨᱮ ᱡᱩᱜᱽ ᱡᱩᱜᱽ, ᱥᱤᱨᱡᱚᱱᱤᱭᱟᱹ ᱥᱤᱨᱡᱚᱱ ᱛᱟᱦᱮᱱ ᱦᱟᱭ ᱨᱮ ᱡᱩᱜᱽ ᱡᱩᱜᱽ᱾ ᱫᱟᱨᱮ ᱜᱩᱡᱩᱜ ᱤᱛᱟᱹ ᱛᱟᱦᱮᱱ ᱟᱨᱦᱚᱸ ᱡᱟᱱᱟᱢ ᱥᱟᱜᱮᱱᱚᱜ, ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ᱾ ᱫᱟᱨᱮ ᱜᱩᱡᱩᱜ ᱤᱛᱟᱹ ᱛᱟᱦᱮᱱ ᱟᱨᱦᱚᱸ ᱡᱟᱱᱟᱢ ᱥᱟᱜᱮᱱᱚᱜ, ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ᱾ ᱥᱟᱡᱟᱣ ᱨᱩᱣᱟᱹᱲᱚᱜ, ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ, ᱥᱟᱡᱟᱣ ᱨᱩᱣᱟᱹᱲᱚᱜ, ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ᱾ ᱫᱟᱨᱮ ᱜᱩᱡᱩᱜ ᱤᱛᱟᱹ ᱛᱟᱦᱮᱱ ᱟᱨᱦᱚᱸ ᱡᱟᱱᱟᱢ ᱥᱟᱜᱮᱱᱚᱜ᱾ ᱫᱟᱨᱮ ᱜᱩᱡᱩᱜ ᱤᱛᱟᱹ ᱛᱟᱦᱮᱱ ᱟᱨᱦᱚᱸ ᱡᱟᱱᱟᱢ ᱥᱟᱜᱮᱱᱚᱜ᱾ ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ᱾ ᱫᱟᱨᱮ ᱜᱩᱡᱩᱜ ᱤᱛᱟᱹ ᱛᱟᱦᱮᱱ ᱟᱨᱦᱚᱸ ᱡᱟᱱᱟᱢ ᱥᱟᱜᱮᱱᱚᱜ᱾ ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱛᱟᱦᱮᱸ ᱠᱟᱱᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱤᱝᱨᱮᱡᱤ 2021 ᱥᱟᱞ ᱛᱮᱦᱮᱧ ᱢᱩᱪᱟᱹᱫᱚᱜ ᱠᱟᱱᱟ᱾ ᱠᱚᱨᱳᱱᱟ ᱨᱮᱱᱟᱜ ᱱᱟᱣᱟᱱ ᱵᱷᱮᱨᱤᱭᱮᱱᱴ ᱳᱢᱤᱠᱨᱚᱱ ᱛᱮ ᱞᱚᱦᱚᱡᱩᱨᱤ ᱵᱟᱹᱲᱛᱤ ᱪᱟᱞᱟᱜ ᱠᱟᱱ ᱱᱤᱭᱟᱹ ᱵᱟᱝ ᱵᱷᱟᱹᱵᱤᱛ ᱠᱟᱛᱮ ᱫᱚᱞ ᱟᱛᱮᱫ ᱢᱟᱹᱱᱢᱤ ᱠᱚ ᱩᱰᱩᱠ ᱠᱟᱱᱟ ᱱᱟᱣᱟ ᱥᱮᱨᱢᱟ ᱟᱛᱟᱝ ᱫᱟᱨᱟᱢᱮ ᱟᱠᱷᱲᱟ ᱯᱟᱞᱟᱣᱮ ᱞᱟᱹᱜᱤᱫ ᱛᱮ᱾ ᱵᱷᱤᱠᱴᱳᱨᱤᱭᱟ ᱢᱮᱢᱳᱨᱤᱭᱟᱞ, ᱪᱤᱲᱤᱭᱟᱠᱷᱟᱱᱟ, ᱤᱠᱳ ᱯᱟᱨᱠ, ᱱᱤᱠᱳ ᱯᱟᱨᱠ ᱥᱟᱶᱛᱮ ᱫᱟᱬᱟᱱ ᱠᱚᱨᱮᱱᱟᱜ ᱡᱚᱛᱚᱢ ᱡᱟᱭᱜᱟ ᱨᱮᱜᱮ ᱢᱟᱹᱱᱢᱤᱭᱟᱜ ᱵᱷᱤᱲ᱾ ᱡᱩᱫᱟᱹ ᱡᱩᱫᱟᱹ ᱡᱟᱭᱜᱟ ᱨᱮ ᱠᱳᱵᱷᱤᱰ ᱟᱹᱨᱤ ᱤᱫᱤ ᱠᱟᱛᱮ ᱯᱩᱞᱤᱥ ᱢᱟᱭᱤᱠ ᱛᱮ ᱢᱟᱹᱱᱢᱤ ᱠᱚ ᱥᱚᱱᱛᱚᱨᱮᱫ ᱠᱚᱣᱟ᱾ ᱯᱟᱨᱠ ᱥᱴᱨᱤᱴ ᱮᱞᱟᱠᱟ ᱨᱮ ᱵᱤᱥᱮᱥ ᱱᱚᱡᱚᱨᱫᱟᱨᱤ ᱨᱮᱱᱟᱜ ᱵᱚᱱᱫᱮᱡ ᱟᱠᱟᱱᱟ᱾ ᱡᱮᱞᱟ ᱨᱮᱱᱟᱜ ᱡᱩᱫᱟᱹ ᱡᱩᱫᱟᱹ ᱥᱟᱸᱜᱷᱟᱨᱤᱭᱟᱹ ᱴᱷᱟᱶ ᱠᱚᱨᱮ ᱦᱚᱸ ᱥᱮᱛᱟᱜ ᱠᱷᱚᱱ ᱜᱮ ᱵᱷᱤᱲ ᱟᱠᱟᱱᱟ᱾ ᱯᱩᱨᱩᱵ ᱢᱮᱫᱤᱱᱯᱩᱨ ᱨᱮᱭᱟᱜ ᱫᱤᱜᱷᱟ, ᱢᱚᱱᱫᱟᱨᱢᱩᱱᱤ, ᱥᱚᱝᱠᱚᱨᱯᱩᱨ, ᱛᱟᱡᱽᱯᱩᱨ, ᱜᱮᱣᱠᱷᱟᱞᱤ ᱨᱮ ᱥᱟᱸᱜᱷᱟᱨᱤᱭᱟᱹ ᱠᱚ ᱵᱷᱤᱲ ᱟᱠᱟᱫᱟ᱾ ᱯᱤᱠᱱᱤᱠ ᱠᱚᱨᱟᱣ ᱦᱚᱸ ᱟᱹᱰᱤ ᱦᱚᱲ ᱠᱚ ᱥᱮᱱ ᱟᱠᱟᱱᱟ᱾ ᱢᱩᱨᱥᱤᱫᱟᱵᱟᱫᱽ ᱡᱮᱞᱟ ᱨᱮᱭᱟᱜ ᱞᱟᱞᱵᱟᱜᱽ, ᱦᱟᱡᱟᱨᱫᱩᱣᱟᱨᱤ ᱥᱟᱶᱛᱮ ᱱᱟᱜᱟᱢ ᱟᱱᱟᱜ ᱴᱷᱟᱶ ᱠᱚᱨᱮ ᱦᱚᱸ ᱠᱚ ᱵᱷᱤᱲ ᱟᱠᱟᱫᱟ᱾ ᱫᱤᱥᱚᱢ ᱨᱮ ᱳᱢᱤᱠᱨᱚᱱ ᱛᱮ ᱞᱚᱦᱚᱡᱩᱨᱤ ᱨᱮᱱᱟᱜ ᱞᱮᱠᱷᱟ ᱵᱟᱹᱲᱛᱤ ᱠᱟᱛᱮ ᱦᱩᱭ ᱟᱠᱟᱱᱟ 1270 ᱡᱚᱱᱟ᱾ ᱚᱱᱟ ᱢᱩᱫᱽᱨᱮ ᱡᱷᱚᱛᱚᱢ ᱠᱷᱚᱱ ᱵᱮᱥᱤ ᱫᱚ ᱢᱚᱦᱟᱨᱟᱥᱴᱨᱚ ᱨᱮ 450 ᱡᱚᱱᱟ᱾ ᱱᱚᱛᱮ ᱫᱤᱱᱟᱹᱢ ᱠᱚᱨᱳᱱᱟ ᱞᱚᱦᱚᱡᱩᱨᱤ ᱦᱚᱸ ᱥᱟᱭᱠᱟᱲᱟ 27 ᱦᱤᱸᱥ ᱵᱟᱹᱲᱛᱤ ᱠᱟᱛᱮ 16,764 ᱡᱚᱱᱟ ᱦᱩᱭ ᱟᱠᱟᱱᱟ᱾ 24 ᱴᱟᱲᱟᱝ ᱨᱮ ᱵᱮᱥ ᱠᱟᱱᱟ ᱠᱚ 7,585 ᱡᱚᱱᱟ, ᱜᱚᱡ ᱟᱠᱟᱱᱟ ᱠᱚ 220 ᱡᱚᱱᱟ᱾ ᱯᱚᱱᱚᱛ ᱨᱮ ᱳᱢᱤᱠᱨᱚᱱ ᱛᱮ ᱞᱚᱦᱚᱡᱩᱨᱤ ᱞᱮᱠᱷᱟ ᱵᱟᱹᱲᱛᱤ ᱠᱟᱛᱮ ᱦᱩᱭ ᱟᱠᱟᱱᱟ 16 ᱡᱚᱱᱟ᱾ ᱱᱚᱛᱮ ᱫᱤᱱᱟᱹᱢ ᱠᱚᱨᱳᱱᱟ ᱞᱚᱦᱚᱡᱩᱨᱤ 6 ᱪᱟᱸᱫᱚ ᱛᱟᱭᱚᱢ ᱯᱷᱮᱨ 2000 ᱮ ᱯᱟᱨᱚᱢ ᱟᱠᱟᱫᱟ᱾ ᱥᱟᱥᱛᱷᱚ ᱫᱚᱯᱛᱚᱨ ᱟᱜ ᱵᱩᱞᱮᱴᱤᱱ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 2128 ᱡᱚᱱᱟ ᱠᱚ ᱞᱚᱦᱚᱡᱩᱨᱤ ᱟᱠᱟᱱᱟ᱾ ᱢᱤᱫ ᱫᱤᱱ ᱛᱮᱠᱚ ᱵᱮᱥ ᱟᱠᱟᱱᱟ 1067 ᱡᱚᱱᱟ, ᱜᱚᱡ ᱟᱠᱟᱱᱟ ᱠᱚ 12 ᱡᱚᱱᱟ᱾ ᱞᱚᱦᱚᱡᱩᱨᱤ ᱨᱮᱱᱟᱜ ᱦᱟᱨ ᱵᱟᱹᱲᱛᱤ ᱠᱟᱛᱮ 5.47 ᱦᱟᱹᱴᱤᱧ ᱦᱩᱭ ᱟᱠᱟᱱᱟ᱾ 15 ᱠᱷᱚᱱ 18 ᱥᱮᱨᱢᱟ ᱩᱢᱮᱨᱟᱱ ᱵᱟᱹᱵᱩ ᱢᱟᱹᱭ ᱛᱟᱠᱚ ᱠᱳᱵᱷᱤᱰ ᱴᱤᱠᱟᱹ ᱦᱟᱛᱟᱣ ᱨᱮ ᱞᱟᱹᱜᱤᱫ ᱛᱮ ᱜᱟᱯᱟ ᱠᱷᱚᱱ ᱠᱳ-ᱣᱤᱱ ᱯᱳᱨᱴᱟᱞ ᱨᱮ ᱧᱩᱛᱩᱢ ᱠᱚ ᱥᱮᱞᱮᱫ ᱫᱟᱲᱮᱭᱟᱜᱼᱟ᱾ ᱟᱫᱷᱟᱨ ᱠᱟᱨᱰ ᱵᱟᱝ ᱛᱟᱦᱮᱱ ᱠᱷᱟᱱ ᱥᱠᱩᱞ ᱨᱮᱱᱟᱜ ID card ᱩᱫᱩᱜ ᱠᱟᱛᱮ ᱜᱮ ᱧᱩᱛᱩᱢ ᱨᱟᱠᱟᱵ ᱜᱟᱱᱚᱜᱼᱟ᱾ ᱱᱚᱛᱮ ᱠᱮᱱᱫᱨᱤᱭᱚ ᱥᱟᱥᱛᱷᱚ ᱢᱚᱱᱛᱨᱚᱠ 18 ᱠᱷᱚᱱ ᱪᱮᱛᱟᱱ ᱩᱢᱮᱨᱟᱱ ᱠᱚ ᱯᱳᱭᱞᱳ ᱰᱳᱡᱽ ᱟᱨ ᱯᱩᱨᱩᱫᱷᱩᱞ ᱠᱚ ᱛᱮᱥᱟᱨ ᱰᱳᱡᱽ ᱮᱢᱚᱜ ᱠᱟᱹᱢᱤ ᱮᱦᱚᱵ ᱱᱤᱭᱮᱛᱮ ᱯᱚᱱᱚᱛ ᱟᱨ ᱠᱮᱱᱫᱨᱚ ᱥᱟᱥᱤᱛ ᱚᱧᱪᱚᱞ ᱠᱚ ᱥᱟᱶᱛᱮ ᱮᱠᱤᱱ ᱫᱚᱦᱚ ᱠᱟᱛᱮ ᱪᱟᱞᱟᱜ ᱠᱟᱱᱟ᱾ ᱤᱭᱩᱠᱨᱮᱱ ᱤᱥᱩᱛᱮ ᱱᱟᱣᱟ ᱠᱟᱨᱛᱮ ᱵᱟᱫᱷᱚᱠ ᱡᱟᱹᱨᱤ ᱨᱟᱹᱥᱤᱭᱟ ᱟᱨ ᱟᱢᱮᱨᱤᱠᱟ ᱫᱤᱥᱚᱢ ᱠᱤᱱ ᱢᱩᱫᱽ ᱨᱮᱱᱟᱜ ᱥᱟᱹᱜᱟᱹᱭ ᱮ ᱛᱚᱯᱟᱜ ᱫᱟᱲᱮᱭᱟᱜᱼᱟ ᱢᱮᱱᱛᱮ ᱨᱩᱥ ᱫᱤᱥᱚᱢ ᱜᱚᱢᱠᱮ ᱵᱷᱞᱟᱫᱤᱢᱤᱨ ᱯᱩᱛᱤᱱ ᱢᱟᱨᱠᱤᱱ ᱫᱤᱥᱚᱢ ᱜᱚᱢᱠᱮ ᱡᱳ ᱵᱟᱭᱰᱮᱱ ᱦᱩᱸᱥᱤᱭᱟᱹᱨᱤᱭ ᱮᱢ ᱟᱠᱟᱣᱫᱮᱭᱟ᱾ ᱴᱮᱞᱤᱯᱷᱳᱱ ᱛᱮ ᱢᱟᱱᱚᱛᱟᱱ ᱯᱩᱛᱤᱱ ᱵᱟᱭᱰᱮᱱ ᱮ ᱢᱮᱛᱟ ᱟᱠᱟᱣᱫᱮᱭᱟ ᱡᱮ ᱱᱚᱝᱠᱟᱱᱟᱜ ᱵᱟᱫᱷᱚᱠ ᱡᱟᱹᱨᱤ ᱞᱮᱱᱠᱷᱟᱱ ᱚᱱᱟ ᱫᱚ ᱟᱹᱰᱤ ᱢᱟᱨᱟᱝ ᱦᱤᱲᱤᱡ ᱦᱩᱭᱩᱜᱼᱟ᱾ ᱡᱚᱵᱟᱵ ᱨᱮ ᱵᱟᱭᱰᱮᱱ ᱮ ᱢᱮᱛᱟᱫᱮᱭᱟ, ᱤᱭᱩᱠᱨᱮᱱ ᱪᱮᱛᱟᱱ ᱨᱮ ᱡᱟᱦᱟᱸ ᱞᱮᱠᱟᱱ ᱡᱟᱨᱯᱟ ᱥᱮ ᱟᱠᱨᱚᱢᱚᱱ ᱦᱩᱭ ᱞᱮᱱᱠᱷᱟᱱ ᱟᱢᱮᱨᱤᱠᱟ ᱟᱨ ᱜᱚᱯᱲᱚ ᱠᱚ ᱱᱤᱨᱱᱟᱭᱚᱠ ᱥᱤᱫᱷᱟᱱᱛᱚ ᱠᱚ ᱦᱟᱛᱟᱣᱟ᱾ ᱨᱟᱹᱥᱤᱭᱟ ᱫᱤᱥᱚᱢ ᱟᱜ ᱱᱮᱦᱚᱨ ᱛᱮᱜᱮ ᱵᱟᱱᱟᱨ ᱫᱤᱥᱚᱢ ᱜᱚᱢᱠᱮ ᱠᱤᱱ ᱢᱩᱫᱽᱨᱮ ᱦᱚᱞᱟᱱᱚᱜ ᱱᱚᱣᱟ ᱜᱟᱞᱢᱟᱨᱟᱣ ᱫᱚ ᱦᱩᱭ ᱟᱠᱟᱱᱟ᱾ ᱵᱷᱟᱨᱚᱛ ᱵᱟᱭᱳᱴᱮᱠ ᱮ ᱢᱮᱱ ᱟᱠᱟᱫᱟ, ᱠᱳᱵᱷᱮᱠᱥᱤᱱ 2 ᱠᱷᱚᱱ 18 ᱥᱮᱨᱢᱟ ᱫᱷᱟᱹᱵᱤᱡ ᱨᱮᱱ ᱵᱟᱹᱵᱩ ᱢᱟᱹᱭ ᱛᱟᱠᱚ ᱠᱷᱮᱛᱨᱚ ᱨᱮ ᱱᱤᱨᱟᱯᱚᱫ ᱢᱮᱱᱛᱮ ᱯᱚᱨᱢᱟᱱ ᱟᱠᱟᱱᱟ᱾ ᱥᱚᱨᱠᱟᱨ ᱱᱮ ᱢᱩᱫᱽ ᱨᱮᱜᱮ 15 ᱠᱷᱚᱱ 18 ᱥᱮᱨᱢᱟ ᱩᱢᱮᱨᱟᱱ ᱵᱟᱹᱵᱩ ᱢᱟᱹᱭ ᱛᱟᱠᱚ ᱠᱳᱵᱷᱮᱠᱥᱤᱱ ᱮᱢᱚᱜ ᱵᱤᱥᱚᱭᱮ ᱦᱮᱸᱥᱟᱭ ᱟᱠᱟᱫᱟ᱾ ᱱᱚᱣᱟ ᱞᱟᱦᱟ ᱫᱤᱥᱚᱢ ᱨᱮᱭᱟᱜ ᱨᱟᱱ ᱢᱩᱨᱜᱟᱹᱱ ᱱᱤᱭᱟᱢᱚᱠ ᱥᱚᱝᱥᱛᱷᱟ DCGI 12 ᱥᱮᱨᱢᱟ ᱠᱷᱚᱱ ᱪᱮᱛᱟᱱ ᱩᱢᱮᱨᱟᱱ ᱵᱟᱹᱵᱩ ᱢᱟᱹᱭ ᱛᱟᱠᱚ ᱠᱳᱵᱷᱮᱠᱥᱤᱱ ᱮᱢᱚᱜ ᱨᱮᱱᱟᱜ ᱚᱱᱩᱢᱚᱛᱤᱭ ᱮᱢ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟᱱᱚᱜ 1 ᱡᱟᱱᱩᱣᱟᱨᱤ ᱵᱷᱤᱰᱤᱭᱳ ᱠᱚᱱᱯᱷᱟᱨᱮᱱᱥᱤᱝ ᱛᱟᱞᱟᱛᱮ PM ᱠᱤᱥᱟᱱ ᱥᱚᱱᱢᱟᱱ ᱱᱤᱫᱷᱤ ᱯᱟᱱᱛᱷᱟ ᱨᱮ ᱠᱟᱹᱣᱰᱤ ᱜᱚᱲᱚ ᱥᱚᱯᱚᱦᱚᱫ ᱨᱮᱱᱟᱜ 10 ᱟᱱᱟᱜ ᱠᱤᱥᱛᱤ ᱧᱟᱧᱟᱢ ᱛᱮᱱ ᱠᱚᱣᱟᱜ ᱵᱮᱝᱠ ᱮᱠᱟᱣᱩᱱᱴ ᱨᱮᱭ ᱠᱩᱞᱟ᱾ 10 ᱠᱟᱨᱳᱲ ᱠᱷᱚᱱᱟᱜ ᱵᱮᱥᱤ ᱪᱟᱹᱥᱤ ᱠᱚᱣᱟᱜ ᱮᱠᱟᱣᱩᱱᱴ ᱨᱮ ᱥᱚᱨᱟᱥᱚᱨᱤ ᱮᱢᱚᱜᱚᱜᱼᱟ 20,000 ᱠᱟᱨᱳᱲ ᱴᱟᱠᱟ᱾ ᱳᱢᱤᱠᱨᱚᱱ ᱛᱮ ᱞᱚᱦᱚᱡᱩᱨᱤ ᱞᱮᱠᱷᱟ ᱵᱟᱹᱲᱛᱤ ᱪᱟᱞᱟᱜ ᱠᱟᱱᱛᱮ ᱯᱚᱱᱚᱛ ᱥᱚᱨᱠᱟᱨ ᱫᱚ ᱥᱚᱨᱟᱥᱚᱨᱤ ᱵᱨᱤᱴᱮᱱ ᱠᱷᱚᱱ ᱠᱳᱞᱠᱟᱛᱟ ᱛᱮ ᱦᱤᱡᱩᱜ ᱠᱟᱱ ᱡᱷᱚᱛᱚᱢ ᱩᱰᱟᱹᱱ ᱜᱟᱹᱰᱤ ᱥᱟᱢᱚᱭᱤᱠ ᱵᱷᱟᱵᱽᱛᱮ ᱵᱚᱱᱫᱚ ᱫᱚᱦᱚᱭ ᱨᱮᱱᱟᱜ ᱮ ᱥᱤᱫᱽᱫᱷᱟᱱᱛᱚ ᱟᱠᱟᱫᱟ᱾ ᱮᱱᱫᱨᱟᱭ ᱠᱷᱚᱱ ᱱᱚᱣᱟ ᱥᱤᱫᱽᱫᱷᱟᱱᱛᱚ ᱫᱚ ᱠᱟᱹᱢᱤ ᱨᱮ ᱞᱟᱹᱜᱩᱜᱼᱟ ᱢᱮᱱᱛᱮ ᱵᱟᱰᱟᱭ ᱟᱠᱟᱱᱟ᱾ ᱛᱟᱢᱤᱞᱱᱟᱰᱩ ᱨᱮ ᱫᱷᱩᱯᱟᱹᱴ ᱥᱮᱨᱢᱟ ᱡᱟᱹᱲᱤ ᱛᱮ ᱢᱟᱹᱱᱢᱤᱭᱟᱜ ᱥᱟᱹᱵᱤᱠ ᱡᱤᱵᱚᱱ ᱴᱷᱟᱠᱮᱫ ᱟᱠᱟᱱᱟ᱾ ᱥᱮᱨᱢᱟ ᱡᱟᱹᱲᱤ ᱨᱮᱱᱟᱜ ᱡᱩᱫᱟᱹ ᱡᱩᱫᱟᱹ ᱜᱷᱚᱴᱚᱱ ᱟᱨ ᱠᱟᱨᱮᱱᱴ ᱥᱚᱠ ᱛᱮ ᱦᱚᱞᱟᱱᱚᱜ ᱯᱮ ᱡᱚᱱᱟ ᱠᱚ ᱜᱚᱡ ᱟᱠᱟᱱᱟ᱾ ᱪᱮᱱᱱᱟᱭ, ᱠᱟᱧᱪᱤᱯᱩᱨᱚᱢ, ᱛᱷᱤᱨᱩᱵᱷᱟᱞᱩᱨ ᱟᱨ ᱪᱮᱝᱜᱟᱞᱯᱟᱴᱴᱩ, ᱱᱚᱣᱟ ᱯᱩᱱᱭᱟ ᱡᱮᱞᱟ ᱨᱮ ᱫᱟᱨᱟᱠᱟᱱ 24 ᱴᱟᱲᱟᱝ ᱨᱮ ᱟᱹᱰᱤ ᱡᱳᱨ ᱥᱮᱨᱢᱟ ᱡᱟᱹᱲᱤ ᱨᱮᱱᱟᱜ ᱟᱵᱷᱟᱥ ᱦᱮᱱᱟᱜ ᱛᱮ ᱟᱨᱟᱜ ᱥᱚᱱᱛᱚᱨ ᱵᱟᱨᱛᱮ ᱡᱟᱹᱨᱤ ᱟᱠᱟᱱᱟ᱾ ᱩᱛᱛᱚᱨ ᱵᱚᱝᱜᱚ ᱨᱮᱭᱟᱜ ᱵᱟᱨᱭᱟ ᱡᱮᱞᱟ ᱨᱮ ᱥᱮᱸᱜᱮᱞ ᱫᱷᱚᱨᱟᱣ ᱨᱮᱱᱟᱜ ᱵᱟᱨᱭᱟ ᱜᱷᱚᱴᱚᱱ ᱜᱷᱚᱴᱟᱣ ᱟᱠᱟᱱᱟ᱾ ᱢᱤᱫ ᱫᱚ ᱟᱞᱤᱯᱩᱨ ᱫᱩᱣᱟᱨ ᱠᱳᱨᱴ ᱥᱩᱨ ᱯᱷᱞᱟᱭᱳᱵᱷᱟᱨ ᱞᱟᱛᱟᱨ ᱨᱮ ᱯᱨᱟᱭ 350 ᱥᱠᱚᱭᱟᱨ ᱯᱷᱩᱴ ᱨᱮ ᱮᱞᱟᱠᱟᱛᱮ ᱛᱟᱦᱮᱸ ᱠᱟᱱ ᱠᱟᱴ ᱟᱨ ᱟᱥᱵᱟᱵ ᱯᱚᱛᱨᱚ ᱠᱚ ᱚᱱᱟᱨᱮ ᱥᱮᱸᱜᱮᱞ ᱡᱩᱰᱤ ᱞᱮᱱᱟ᱾ ᱚᱱᱟᱨᱮ ᱢᱤᱫ ᱡᱚᱱᱟᱭ ᱟᱛᱟᱨ ᱜᱚᱡ ᱟᱠᱟᱱᱟ᱾ ᱫᱚᱢᱠᱚᱞᱟᱜ ᱵᱟᱨᱭᱟ ᱜᱟᱹᱰᱤ ᱥᱮᱱ ᱠᱟᱛᱮ ᱡᱩᱞ ᱥᱮᱸᱜᱮᱞ ᱠᱚ ᱤᱬᱤᱡ ᱟᱠᱟᱫᱟ᱾ ᱟᱨ ᱢᱤᱫ ᱫᱚ ᱡᱚᱞᱯᱟᱭᱜᱩᱲᱤ ᱨᱮᱭᱟᱜ ᱵᱷᱚᱠᱛᱤᱱᱚᱜᱚᱨ ᱮᱞᱟᱠᱟ ᱥᱮᱵᱚᱠ ᱨᱳᱰ ᱯᱤᱥᱤ ᱢᱤᱞᱴᱚᱨ ᱵᱟᱥ ᱥᱴᱮᱱᱰ ᱥᱩᱨ ᱨᱮ ᱢᱤᱫᱴᱟᱝ ᱚᱲᱟᱜ ᱨᱮᱱᱟᱜ ᱵᱟᱨ ᱛᱟᱞᱟ ᱨᱮᱥᱛᱳᱨᱟ ᱨᱮ ᱥᱮᱸᱜᱮᱞ ᱫᱷᱚᱨᱟᱣ ᱞᱮᱱᱟ᱾ ᱫᱚᱢᱠᱚᱞᱟᱜ ᱵᱟᱨᱭᱟ ᱜᱟᱹᱰᱤ ᱥᱮᱱ ᱠᱟᱛᱮ ᱡᱩᱞ ᱥᱮᱸᱜᱮᱞ ᱠᱚ ᱤᱬᱤᱡ ᱟᱠᱟᱫᱟ᱾ ᱨᱮᱥᱛᱳᱨᱟ ᱫᱚ ᱟᱹᱰᱤ ᱡᱳᱨ ᱠᱷᱚᱛᱤ ᱟᱠᱟᱱᱟ, ᱛᱚᱵᱮ ᱢᱮᱱᱠᱷᱟᱱ ᱜᱚᱡ ᱜᱩᱨ ᱨᱮᱱᱟᱜ ᱠᱷᱚᱵᱚᱨ ᱫᱚ ᱵᱟᱹᱱᱩᱜ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱥᱩᱵᱷᱟᱥ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱤᱝᱨᱮᱡᱤ ᱱᱟᱣᱟ ᱥᱮᱨᱢᱟ ᱵᱟᱵᱚᱛ ᱛᱷᱩᱛᱤ, ᱛᱷᱩᱛᱤᱭᱟᱭ ᱥᱩᱱᱫᱚᱨᱤ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱫᱤᱥᱟᱹ ᱨᱩᱣᱟᱹᱲ ᱟᱠᱷᱲᱟ᱾ ᱥᱟᱯᱲᱟᱣ ᱨᱮᱫᱚ ᱥᱟᱱᱛᱟᱲᱤ ᱟᱠᱷᱲᱟ᱾ ᱥᱟᱱᱟᱢ ᱟᱸᱡᱚᱢᱤᱭᱟᱹ ᱜᱟᱛᱮ ᱠᱚ, ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱫᱮ ᱡᱚᱦᱟᱨ᱾ ᱛᱮᱦᱮᱧ ᱫᱚ ᱤᱝᱨᱮᱡᱤ ᱰᱤᱥᱮᱢᱵᱚᱨ ᱪᱟᱸᱫᱚ ᱨᱮᱱᱟᱜ 31 ᱢᱟᱹᱦᱤᱛ᱾ ᱧᱮᱞ ᱧᱮᱞᱛᱮ ᱢᱤᱫ ᱡᱟᱸᱜᱟ ᱵᱟᱨ ᱡᱟᱸᱜᱟ ᱞᱟᱦᱟᱜ ᱛᱩᱞᱩᱡ ᱥᱮᱴᱮᱨ ᱜᱚᱫ ᱠᱮᱫᱟ ᱵᱚᱱ ᱤᱝᱨᱮᱡᱤ 2021 ᱥᱟᱞ ᱨᱮᱱᱟᱜ ᱢᱩᱪᱟᱹᱫ ᱢᱟᱹᱦᱤᱛ᱾ ᱥᱟᱢᱟᱝ ᱨᱮ ᱥᱟᱹᱛ ᱥᱟᱯᱲᱟᱣ ᱠᱟᱛᱮ ᱛᱟᱺᱜᱤ ᱠᱟᱱᱟ ᱱᱟᱣᱟ ᱥᱮᱨᱢᱟ, 2022᱾ ᱢᱩᱪᱟᱹᱫ ᱢᱟᱹᱦᱤᱛ ᱨᱮ ᱠᱚᱭᱚᱜ ᱨᱩᱣᱟᱹᱲ ᱞᱮᱠᱷᱟᱱ ᱧᱮᱞ ᱧᱟᱢᱟᱵᱚᱱ ᱜᱷᱚᱴᱚᱱ ᱵᱮᱜᱷᱚᱴᱚᱱ ᱛᱮ ᱯᱮᱨᱮᱡ ᱟᱠᱟᱱ ᱪᱤᱛᱟᱹᱨ ᱠᱚ᱾ ᱫᱷᱟᱹᱨᱛᱤ ᱡᱟᱠᱟᱛ ᱨᱮ ᱠᱚᱨᱳᱱᱟ ᱟᱡᱟᱨ ᱨᱮᱱᱟᱜ ᱵᱚᱛᱚᱨ ᱜᱮ ᱠᱟᱢᱥᱟᱜ ᱪᱤᱛᱟᱹᱨ ᱡᱮᱞᱮᱠᱟ ᱵᱚᱱ ᱧᱮᱞ ᱟᱠᱟᱫᱟ, ᱚᱱᱠᱟᱜᱮ ᱱᱤᱭᱟᱹ ᱠᱷᱚᱱᱟᱜ ᱫᱚᱜᱚᱜ ᱨᱮᱱᱟᱜ ᱦᱚᱨ ᱰᱟᱦᱟᱨ ᱦᱚᱸᱭ ᱪᱤᱭᱟᱹ ᱧᱟᱢ ᱟᱠᱟᱫ ᱵᱚᱱᱟ 2021 ᱥᱟᱞ ᱜᱮ᱾ ᱟᱨ ᱱᱚᱝᱠᱟᱱ ᱦᱟᱞᱞᱟᱠ ᱵᱮᱲᱟ ᱨᱮᱦᱚᱸ, ᱫᱷᱟᱹᱨᱛᱤ ᱡᱟᱠᱟᱛ ᱢᱩᱦᱤᱢ ᱚᱠᱛᱮ ᱨᱮᱦᱚᱸ, ᱫᱤᱱ ᱠᱟᱞᱚᱢ ᱞᱮᱠᱟ ᱱᱮᱥ ᱦᱚᱸ ᱞᱮᱛᱟᱲ ᱜᱮ ᱫᱤᱱᱟᱹᱢ ᱜᱮ ᱟᱯᱮ ᱠᱚ ᱞᱟᱹᱜᱤᱫ ᱛᱮ ᱩᱪᱷᱟᱹᱱ ᱟᱠᱟᱱᱟ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱟᱡᱨᱮᱱ ᱥᱟᱸᱜᱮ ᱟᱸᱡᱚᱢᱤᱭᱟᱹ ᱠᱚ ᱞᱟᱹᱜᱤᱫ ᱛᱮ ᱡᱟᱣᱜᱮ ᱱᱟᱣᱟᱱᱟᱜ ᱟᱨ ᱢᱟᱨᱮᱱᱟᱜ ᱜᱷᱮᱸᱴ ᱯᱚᱴᱚᱢ ᱟᱛᱮᱫ ᱮ ᱥᱚᱫᱚᱨ ᱥᱟᱢᱟᱝ ᱟᱠᱟᱱᱟ᱾ ᱵᱤᱛᱟᱹᱣᱮᱱ ᱥᱮᱨᱢᱟ ᱨᱮ ᱥᱟᱡᱟᱣ ᱥᱟᱯᱲᱟᱣ ᱞᱮᱱ ᱱᱟᱱᱟ ᱦᱩᱱᱟᱹᱨ ᱦᱤᱸᱥ ᱠᱚᱜᱮ ᱱᱤᱛ ᱫᱚᱵᱚᱱ ᱫᱤᱥᱟᱹ ᱨᱩᱣᱟᱹᱲ ᱞᱮᱜᱮ᱾ ᱥᱤᱸᱜᱟᱹᱲ 6 ᱴᱟᱲᱟᱝ 5 ᱴᱤᱲᱤᱡ ᱨᱮᱱᱟᱜ ᱥᱟᱱᱛᱟᱲᱤ ᱟᱠᱷᱲᱟ ᱠᱷᱚᱱ ᱫᱤᱱᱟᱹᱢ ᱠᱷᱚᱵᱚᱨ ᱥᱟᱶᱛᱮ ᱩᱪᱷᱟᱹᱱ ᱟᱠᱟᱱᱟ ᱱᱟᱱᱟ ᱦᱩᱱᱟᱹᱨ ᱞᱟᱠᱪᱟᱨ ᱥᱮᱨᱮᱧ ᱠᱚ᱾ ᱵᱟᱦᱟ ᱨᱮᱫᱚ ᱵᱟᱦᱟ ᱥᱮᱨᱮᱧ, ᱥᱚᱦᱨᱟᱭ ᱨᱮᱫᱚ ᱥᱚᱦᱨᱟᱭ ᱟᱨ ᱯᱚᱨᱚᱵᱽ ᱨᱮᱫᱚ ᱯᱚᱨᱚᱵᱽ ᱟᱨ ᱫᱟᱸᱥᱟᱭ ᱨᱮᱫᱚ ᱫᱟᱸᱥᱟᱭ ᱥᱮᱨᱮᱧ ᱠᱚ᱾ ᱩᱪᱷᱟᱹᱱ ᱟᱠᱟᱱᱟ ᱯᱚᱨᱚᱵᱽ ᱯᱟᱹᱞᱤ ᱠᱚ ᱫᱤᱥᱟᱹ ᱠᱟᱛᱮᱫ ᱚᱠᱛᱚ ᱱᱟᱹᱯᱤᱛ ᱨᱟᱦᱟ ᱨᱩᱯᱟᱹᱞᱤ ᱠᱚᱦᱚᱸ᱾ ᱚᱱᱠᱟᱱᱟᱜ ᱜᱮ ᱥᱚᱦᱨᱟᱭ ᱨᱮᱱᱟᱜ ᱢᱤᱫ ᱨᱟᱦᱟ ᱨᱩᱯᱟᱹᱞᱤ ᱱᱟᱥᱮᱱᱟᱜ ᱵᱚᱱ ᱟᱸᱡᱚᱢ ᱞᱮᱜᱮ᱾ ᱥᱚᱦᱨᱟᱭ ᱨᱮᱱᱟᱜ ᱱᱚᱣᱟ ᱨᱟᱹᱥᱠᱟᱹ ᱫᱚ ᱥᱚᱦᱨᱟᱭ ᱵᱮᱜᱚᱨ ᱧᱟᱢᱟᱢ ᱚᱠᱟᱨᱮ? ᱠᱟᱞᱚᱢ ᱥᱚᱦᱨᱟᱭ ᱫᱷᱟᱹᱨᱤᱡ ᱚᱠᱚᱭ ᱠᱚ ᱛᱟᱦᱮᱱᱟ, ᱩᱱᱠᱩ ᱠᱚ ᱨᱟᱹᱥᱠᱟᱹᱭᱟ᱾ ᱱᱮᱥ ᱥᱚᱦᱨᱟᱭ ᱯᱟᱨᱚᱢᱚᱜ ᱠᱟᱱᱟ᱾ ᱠᱟᱞᱚᱢ ᱥᱚᱦᱨᱟᱭ ᱫᱷᱟᱹᱨᱤᱡ ᱱᱟᱭᱛᱮ ᱱᱟᱯᱟᱭ ᱛᱮ ᱡᱤᱣᱤ ᱦᱚᱲᱢᱚ ᱡᱚᱜᱟᱣ ᱡᱚᱛᱚᱱ ᱨᱮᱱᱟᱜ ᱠᱟᱛᱷᱟ ᱥᱚᱦᱨᱟᱭ ᱟᱠᱷᱲᱟ ᱨᱮ ᱥᱮᱨᱮᱧ ᱛᱟᱞᱟᱛᱮ ᱟᱸᱡᱚᱢᱚᱜ ᱠᱟᱱ ᱜᱮᱭᱟ᱾ ᱥᱤᱸᱜᱟᱹᱲ ᱵᱮᱲᱟ ᱵᱟᱦᱟ, ᱥᱚᱦᱨᱟᱭ, ᱯᱚᱨᱚᱵᱽ, ᱞᱟᱜᱽᱲᱮ ᱥᱮᱨᱮᱧ ᱠᱚᱢᱟ ᱦᱮᱸᱜᱮ, ᱤᱱᱟᱹ ᱥᱟᱶᱛᱮ ᱦᱟᱯᱛᱟ ᱯᱤᱪᱷᱤ ᱡᱟᱹᱨᱩᱢ ᱢᱟᱦᱟ ᱦᱤᱞᱚᱜ ᱩᱪᱷᱟᱹᱱ ᱟᱠᱟᱱᱟ 2:30 ᱵᱟᱡᱟᱜ ᱚᱠᱛᱮ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱡᱟᱣ ᱜᱮᱞᱮ ᱩᱪᱷᱟᱹᱱ ᱟᱠᱟᱫᱟ ᱢᱟᱛᱣᱟᱨ, ᱜᱮᱞᱣᱟᱨᱤ, ᱨᱤᱸᱡᱷᱟᱹ ᱠᱟᱨᱟᱢ ᱞᱮᱠᱟᱱ ᱟᱫᱚᱜ ᱠᱟᱱ ᱥᱟᱱᱛᱟᱲᱤ ᱥᱮᱨᱮᱧ᱾ ᱢᱟᱛᱣᱟᱨ ᱥᱮᱨᱮᱧ ᱨᱮᱭᱟᱜ ᱢᱤᱫ ᱡᱷᱟᱞᱟᱠ᱾ ᱥᱟᱱᱛᱟᱲᱤ ᱞᱟᱠᱪᱟᱨ ᱥᱮᱨᱮᱧ ᱨᱮᱱᱟᱜ ᱴᱚᱴᱷᱟᱠᱤᱭᱟᱹ ᱵᱷᱮᱱᱮᱜᱟᱨ ᱡᱮᱞᱮᱠᱟ ᱢᱮᱱᱟᱜ ᱟᱱ, ᱚᱱᱠᱟ ᱜᱮ ᱦᱩᱱᱟᱹᱨ ᱥᱮᱡ ᱛᱮᱦᱚᱸ ᱯᱮᱨᱮᱡ ᱜᱮᱭᱟ ᱥᱟᱱᱛᱟᱲᱤ ᱥᱮᱨᱮᱧ᱾ ᱟᱨ ᱟᱸᱡᱚᱢᱤᱭᱟᱹ ᱠᱚ ᱚᱠᱟ ᱥᱮᱱᱟᱜ ᱨᱟᱥᱟ ᱪᱮᱯᱮᱡ ᱞᱟᱹᱜᱤᱫ ᱛᱮᱠᱚ ᱟᱞᱚ ᱠᱚ ᱮᱲᱮᱜ ᱢᱟ, ᱱᱤᱭᱟᱹ ᱫᱤᱥᱟᱹ ᱠᱟᱛᱮ ᱜᱮ ᱫᱤᱱᱟᱹᱢ ᱫᱤᱱ ᱞᱮᱠᱟ ᱜᱮ ᱨᱟᱣᱟ ᱟᱠᱟᱱᱟ ᱡᱩᱫᱟᱹ ᱡᱩᱫᱟᱹ ᱴᱚᱴᱷᱟ ᱠᱚᱨᱮᱱᱟᱜ ᱵᱷᱤᱱᱟᱹ ᱵᱷᱤᱱᱟᱹ ᱥᱮᱨᱮᱧ ᱨᱟᱦᱟ ᱠᱚ᱾ ᱚᱱᱠᱟ ᱜᱮ ᱟᱸᱡᱚᱢ ᱞᱮᱜᱮ ᱩᱛᱛᱚᱨ ᱵᱟᱝᱞᱟ ᱨᱮᱭᱟᱜ ᱢᱤᱫ ᱥᱮᱨᱮᱧ᱾ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ ᱟᱢᱟᱜ ᱫᱩᱞᱟᱹᱲ ᱫᱚ, ᱥᱟᱱᱟᱢ ᱚᱠᱛᱮ ᱜᱮ ᱢᱤᱪᱷᱟᱹ ᱜᱮᱭᱟ᱾ ᱦᱮ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ ᱟᱢᱟᱜ ᱫᱩᱞᱟᱹᱲ ᱫᱚ, ᱥᱟᱱᱟᱢ ᱚᱠᱛᱮ ᱜᱮ ᱢᱤᱪᱷᱟᱹ ᱜᱮᱭᱟ᱾ ᱤᱧ ᱥᱚᱸᱜᱮ ᱨᱚᱲ ᱞᱟᱸᱫᱟ ᱟᱞᱚ ᱥᱮᱭᱮᱢ ᱵᱟᱹᱜᱤᱭᱟ, ᱢᱚᱱ ᱡᱩᱫᱤ ᱢᱮᱱᱟᱜ ᱛᱟᱢᱟ ᱛᱤᱦᱤᱧ ᱜᱮᱞᱟᱝ ᱜᱚᱴᱟᱭᱟ, ᱟᱞᱟᱝ ᱡᱩᱨᱤ ᱯᱟᱹᱨᱤ ᱦᱩᱭᱩᱜ ᱞᱟᱹᱜᱤᱫ, ᱟᱞᱟᱝ ᱡᱩᱨᱤ ᱯᱟᱹᱨᱤ ᱦᱩᱭᱩᱜ ᱞᱟᱹᱜᱤᱫ᱾ ᱥᱟᱱᱛᱟᱲᱤ ᱟᱠᱷᱲᱟ ᱨᱮᱱᱟᱜ ᱨᱤᱛ ᱞᱮᱠᱟᱛᱮ ᱛᱮᱥᱟᱨᱟᱜ ᱧᱩᱦᱩᱢ ᱢᱟᱦᱟ ᱦᱤᱞᱚᱜ ᱩᱪᱷᱟᱹᱱ ᱟᱠᱟᱱᱟ ᱧᱩᱛᱩᱢᱟᱱ ᱠᱟᱹᱦᱱᱤ ᱚᱱᱚᱞᱤᱭᱟᱹ ᱠᱚᱣᱟᱜ ᱠᱟᱹᱦᱱᱤ ᱠᱚ ᱟᱛᱮᱫ ᱜᱟᱭᱟᱱ ᱜᱟᱞᱟᱝ ᱠᱟᱹᱦᱱᱤ ᱠᱚ᱾ ᱚᱱᱟ ᱨᱮᱫᱚ ᱜᱟᱭᱟᱱ ᱚᱱᱚᱞᱤᱭᱟᱹ ᱜᱮ ᱡᱮᱞᱮᱠᱟ ᱟᱠᱚᱛᱮ ᱠᱟᱹᱦᱱᱤ ᱠᱚ ᱞᱟᱹᱭ ᱟᱠᱟᱫᱟ, ᱟᱨ ᱚᱱᱠᱟ ᱜᱮ ᱠᱟᱹᱦᱱᱤ ᱠᱚᱫᱚ ᱠᱟᱹᱦᱱᱤ ᱛᱟᱦᱮᱸ ᱠᱟᱛᱮ ᱦᱚᱸ ᱜᱟᱭᱟᱱ ᱨᱮᱱᱟᱜ ᱮᱞᱟᱝ ᱠᱚ ᱧᱟᱢ ᱟᱠᱚᱣᱟᱱᱟ᱾ ᱫᱮᱞᱟ ᱢᱤᱫ ᱜᱷᱟᱹᱲᱤᱡ ᱟᱸᱡᱚᱢ ᱞᱮᱜᱮ ᱵᱚᱱ ᱚᱱᱠᱟᱱᱟᱜ ᱜᱮ ᱢᱤᱫ ᱜᱟᱭᱟᱱ ᱜᱟᱞᱟᱱ ᱠᱟᱹᱦᱱᱤ ᱨᱮᱭᱟᱜ ᱱᱟᱥᱮᱱᱟᱜ᱾ ᱨᱚᱵᱤᱞᱟᱞ ᱵᱟᱹᱵᱩ ᱠᱩᱲᱤ ᱜᱤᱫᱽᱨᱟᱹ ᱯᱟᱦᱴᱟ ᱥᱮᱫ ᱵᱷᱟᱜᱮ ᱴᱷᱤᱠᱮ ᱠᱚᱭᱚᱜ ᱵᱟᱲᱟ ᱠᱮᱫᱟ᱾ ᱡᱟᱦᱟᱸᱭᱮ ᱯᱟᱸᱡᱟᱭᱮ ᱠᱟᱱᱟ, ᱩᱱᱤ ᱫᱚ ᱵᱟᱝ ᱮ ᱧᱮᱞ ᱧᱟᱢ ᱞᱮᱫᱮ ᱠᱷᱟᱱ ᱯᱟᱨᱵᱚᱛᱤᱭ ᱠᱩᱞᱤ ᱠᱮᱫᱮᱭᱟ, "ᱯᱟᱨᱵᱚᱛᱤ, ᱟᱢ ᱫᱤᱫᱤ ᱢᱤᱨᱩ ᱫᱚ ᱤᱥᱠᱩᱞ ᱪᱮᱫᱟᱜ ᱵᱟᱝ ᱮ ᱦᱤᱡᱩᱜ ᱠᱟᱱᱟ?" ᱯᱟᱨᱵᱚᱛᱤ ᱛᱮᱸᱜᱚᱭᱮᱱᱛᱮ ᱵᱚᱦᱚᱜ ᱛᱤᱨᱩᱵ ᱠᱟᱛᱮ ᱛᱮᱸᱜᱚ ᱛᱷᱤᱨ ᱮᱱᱟ, ᱵᱟᱝ ᱮ ᱨᱚᱲ ᱞᱮᱫᱟ᱾ ᱨᱚᱵᱤᱞᱟᱞ ᱵᱟᱹᱵᱩᱭ ᱢᱮᱱᱟ, "ᱪᱮᱫᱟᱜ ᱚᱱᱠᱟᱢ ᱛᱮᱸᱜᱚ ᱛᱷᱤᱨ ᱮᱱᱟ? ᱵᱟᱝ ᱮᱢ ᱨᱚᱲᱮᱫ ᱫᱚ?" ᱯᱟᱨᱵᱚᱛᱤ ᱵᱚᱛᱚᱨ ᱵᱚᱛᱚᱨᱮ ᱨᱚᱲᱟ, "ᱥᱮᱨ, ᱩᱱᱤ ᱫᱚ ᱟᱫᱚ ᱤᱥᱠᱩᱞ ᱵᱟᱝ ᱮ ᱦᱤᱡᱩᱜᱼᱟ᱾" ᱨᱚᱵᱤᱞᱟᱞ ᱵᱟᱹᱵᱩ ᱦᱟᱦᱟᱲᱟᱜ ᱟᱲᱟᱝ ᱛᱮᱭ ᱢᱮᱱᱟ, "ᱪᱮᱫ? ᱟᱫᱚ ᱤᱥᱠᱩᱞ ᱵᱟᱝ ᱮ ᱦᱤᱡᱩᱜᱼᱟ? ᱪᱮᱫ ᱪᱤᱠᱟᱹ ᱟᱠᱟᱱᱟ?" ᱯᱟᱨᱵᱚᱛᱤ, "ᱥᱮᱨ, ᱩᱱᱤ ᱫᱚ ᱟᱫᱚ ᱮᱠᱟᱞ ᱵᱟᱝ ᱮ ᱯᱟᱲᱦᱟᱜᱼᱟ᱾" ᱨᱚᱵᱤᱞᱟᱞ ᱵᱟᱹᱵᱩ ᱵᱮᱡᱟᱭ ᱦᱟᱦᱟᱲᱟᱜ ᱮᱱᱟᱭ, ᱢᱮᱱᱟᱭ, "ᱢᱤᱨᱩ ᱞᱮᱠᱟᱱ ᱵᱩᱫᱽᱫᱷᱤᱢᱟᱱ ᱠᱩᱲᱤ ᱜᱤᱫᱽᱨᱟᱹ ᱟᱫᱚ ᱵᱟᱝ ᱮ ᱯᱟᱲᱦᱟᱜᱼᱟ?" ᱯᱟᱨᱵᱚᱛᱤ, ᱯᱟᱥᱱᱟᱣ ᱥᱟᱺᱦᱤᱡ ᱞᱟᱹᱭ ᱢᱮ, ᱪᱮᱫ ᱫᱚ ᱪᱤᱠᱟᱹ ᱟᱠᱟᱱᱟ? ᱯᱟᱲᱦᱟᱜ ᱫᱚ ᱵᱟᱹᱜᱤ ᱦᱩᱭᱩᱜ ᱛᱟᱭ ᱠᱟᱱ ᱛᱟᱭᱟ ᱪᱮᱫᱟᱜ? ᱥᱟᱶᱛᱟ ᱨᱮᱱ ᱡᱩᱣᱟᱹᱱ ᱠᱚᱜᱮ ᱟᱜᱟᱢ ᱞᱟᱹᱣᱲᱤᱭᱟᱹ, ᱡᱩᱣᱟᱹᱱ ᱠᱚᱜᱮ ᱵᱤᱥᱤ ᱡᱟᱝ᱾ ᱤᱝᱨᱮᱡᱤ ᱪᱟᱸᱫᱚ ᱨᱮᱱᱟᱜ ᱫᱚᱥᱟᱨᱟᱜ ᱡᱟᱹᱨᱩᱢ ᱢᱟᱦᱟ ᱢᱮᱱᱮᱠ ᱥᱩᱠᱚᱞᱵᱟᱨ ᱦᱤᱞᱚᱜ ᱩᱪᱷᱟᱹᱱ ᱦᱮᱡ ᱟᱠᱟᱱᱟ ᱡᱩᱣᱟᱹᱱ ᱠᱚᱣᱟᱜ ᱟᱠᱷᱲᱟ ᱨᱮ ᱛᱷᱩᱛᱤ ᱠᱚ, ᱜᱟᱞᱢᱟᱨᱟᱣ ᱠᱚ ᱟᱨ ᱵᱟᱝᱠᱷᱟᱱ ᱡᱩᱣᱟᱹᱱ ᱠᱚ ᱞᱟᱹᱜᱤᱫ ᱛᱮ ᱠᱩᱯᱩᱞᱤ ᱨᱚᱯᱚᱲ ᱠᱚ᱾ ᱡᱩᱣᱟᱹᱱ ᱠᱚᱣᱟᱜ ᱟᱠᱷᱲᱟ ᱨᱮᱱᱟᱜ ᱢᱤᱫ ᱡᱷᱟᱞᱟᱠ᱾ ᱦᱚᱲ ᱦᱚᱯᱚᱱᱟᱜ ᱥᱟᱶᱛᱟ ᱤᱫᱤ ᱠᱟᱛᱮ ᱡᱩᱣᱟᱹᱱ ᱠᱚᱣᱟᱜ ᱩᱭᱦᱟᱹᱨ ᱵᱷᱟᱵᱽᱱᱟ ᱵᱟᱵᱚᱫ ᱛᱮ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱢᱤᱫ ᱡᱩᱣᱟᱹᱱ ᱢᱟᱱᱚᱛᱟᱱ ᱯᱩᱨᱱᱮᱱᱫᱩ ᱥᱚᱨᱮᱱ᱾ ᱡᱩᱜᱽ ᱥᱟᱶ ᱛᱟᱞ ᱢᱤᱞᱟᱹᱣ ᱠᱟᱛᱮ ᱠᱤ ᱟᱵᱚ ᱵᱚᱱ ᱛᱟᱲᱟᱢ ᱫᱟᱲᱮᱭᱟᱜ ᱠᱟᱱᱟ? ᱡᱩᱜᱽ ᱥᱟᱞᱟᱜ ᱡᱮ ᱵᱟᱭ ᱛᱟᱲᱟᱢ ᱮᱫᱟ, ᱚᱱᱟ ᱦᱚᱸ ᱵᱟᱹᱧ ᱞᱟᱹᱭᱟ᱾ ᱟᱵᱚ ᱵᱚ ᱧᱮᱞ ᱮᱫᱟ, ᱛᱮᱦᱮᱧ ᱥᱟᱶᱦᱮᱫ ᱟᱹᱰᱤ ᱞᱟᱦᱟᱜ ᱠᱟᱱᱟ, ᱚᱞᱚᱜ ᱯᱟᱲᱦᱟᱣ ᱞᱟᱦᱟ ᱪᱟᱞᱟᱜ ᱠᱟᱱᱟ, ᱟᱭᱢᱟ ᱦᱚᱲ ᱱᱤᱛᱚᱜ ᱵᱷᱟᱹᱜᱤᱛᱮ ᱪᱟᱥᱵᱟᱥ ᱦᱚᱸᱠᱚ ᱫᱟᱲᱮᱭᱟᱜ ᱠᱟᱱᱟ, ᱡᱤᱭᱚᱱ ᱠᱷᱟᱸᱰᱟᱣ ᱦᱚᱸᱠᱚ ᱠᱷᱟᱸᱰᱟᱣ ᱮᱫᱟ᱾ ᱡᱷᱚᱛᱚ ᱡᱮ ᱵᱷᱟᱹᱜᱤᱭᱟ ᱥᱮ ᱡᱷᱚᱛᱚ ᱜᱮ ᱵᱷᱟᱹᱜᱤ ᱢᱮᱱᱟᱜᱼᱟ, ᱚᱱᱟ ᱦᱚᱸ ᱵᱟᱹᱧ ᱞᱟᱹᱭ ᱮᱫᱟ᱾ ᱵᱟᱹᱲᱤᱡᱟᱜ ᱦᱚᱸ ᱢᱮᱱᱟᱜᱼᱟ᱾ ᱵᱟᱹᱲᱤᱡᱟᱜ ᱦᱚᱸ ᱢᱮᱱᱟᱜᱼᱟ᱾ ᱵᱷᱟᱹᱜᱤᱭᱟᱜ ᱜᱤᱧ ᱞᱟᱹᱭ ᱞᱮᱜᱮ ᱞᱟᱦᱟᱨᱮ᱾ ᱡᱷᱚᱛᱚ ᱠᱷᱚᱱ ᱵᱷᱟᱹᱜᱤ ᱡᱟᱦᱟᱸ ᱵᱩᱡᱷᱟᱹᱣ ᱮᱫᱟᱹᱧ ᱤᱧ, ᱚᱱᱟ ᱫᱚ ᱦᱩᱭᱩᱜ ᱠᱟᱱᱟ ᱟᱵᱚᱱᱟᱜ ᱥᱤᱠᱷᱱᱟᱹᱛ ᱟᱹᱰᱤ ᱵᱟᱹᱲᱛᱤ ᱟᱠᱟᱱᱟ᱾ ᱛᱮᱦᱮᱧ ᱠᱷᱚᱱ 50 ᱵᱚᱪᱷᱚᱨ ᱞᱟᱦᱟᱨᱮ ᱡᱟᱦᱟᱸ ᱥᱤᱠᱷᱱᱟᱹᱛ ᱟᱵᱚ ᱠᱚ ᱢᱩᱫᱽᱨᱮ ᱛᱟᱦᱮᱸ ᱠᱟᱱᱟ, ᱚᱱᱟ ᱠᱷᱚᱱ ᱛᱮᱦᱮᱧ ᱟᱵᱚᱨᱮᱱ ᱯᱟᱹᱴᱷᱩᱣᱟᱹ ᱠᱚ, ᱡᱩᱣᱟᱹᱱ ᱠᱚ ᱢᱩᱫᱽᱨᱮ ᱥᱤᱠᱷᱱᱟᱹᱛ ᱟᱹᱰᱤ ᱵᱟᱹᱲᱛᱤ ᱟᱠᱟᱱᱟ᱾ ᱥᱤᱠᱷᱱᱟᱹᱛ ᱵᱟᱹᱲᱛᱤ ᱟᱠᱟᱱᱟ, ᱢᱮᱱᱠᱷᱟᱱ ᱠᱤᱪᱷᱩ ᱠᱤᱪᱷᱩ ᱵᱟᱹᱲᱤᱡ ᱡᱤᱱᱤᱥ ᱠᱚᱫᱚ ᱠᱤᱱᱛᱩ ᱮᱠᱷᱚᱱᱳ ᱟᱹᱣᱨᱤ ᱪᱟᱵᱟᱜ ᱞᱮᱠᱟᱜᱮ ᱤᱧᱟᱹᱜ ᱦᱩᱫᱤᱥ᱾ ᱡᱮᱢᱚᱱ ᱦᱩᱭᱩᱜ ᱠᱟᱱᱟ ᱰᱟᱹᱱ ᱠᱚᱨᱮᱱᱟᱜ ᱯᱟᱹᱛᱭᱟᱹᱣ, ᱛᱟᱨᱯᱚᱨᱮ ᱱᱚᱜᱼᱚᱭ ᱟᱹᱛᱷᱟᱹᱣᱲᱤ ᱦᱟᱺᱰᱤ ᱯᱟᱹᱣᱨᱟᱹ ᱨᱮᱭᱟᱜ ᱵᱮᱵᱚᱦᱟᱨ ᱦᱚᱸ ᱵᱟᱹᱲᱛᱤ ᱟᱠᱟᱱᱟ᱾ ᱱᱚᱣᱟ ᱦᱚᱸ ᱵᱟᱹᱲᱤᱡ ᱩᱪᱤᱛ ᱛᱟᱦᱮᱸ ᱠᱟᱱᱟ, ᱱᱚᱣᱟ ᱠᱚᱫᱚ ᱵᱟᱹᱭ ᱵᱟᱹᱭᱛᱮ ᱠᱚᱢ᱾ ᱥᱟᱱᱛᱟᱲᱤ ᱟᱠᱷᱲᱟ ᱫᱚ ᱥᱟᱬᱮᱥ ᱪᱮᱸᱜᱷᱟᱣᱱᱟ ᱵᱮᱱᱟᱣ ᱨᱟᱠᱟᱵ ᱨᱮᱦᱚᱸ ᱛᱟᱭᱚᱢ ᱨᱮᱫᱚ ᱵᱟᱭ ᱛᱟᱦᱮᱸ ᱟᱠᱟᱱᱟ᱾ ᱚᱱᱠᱟᱱᱟᱜ ᱜᱮ ᱩᱪᱷᱟᱹᱱ ᱟᱠᱟᱱ ᱢᱤᱫ ᱛᱷᱩᱛᱤ ᱨᱮᱱᱟᱜ ᱢᱤᱫ ᱦᱟᱹᱴᱤᱧ᱾ ᱢᱟᱱᱣᱟ ᱡᱤᱭᱚᱱ ᱨᱮ ᱥᱟᱬᱮᱥ ᱨᱮᱱᱟᱜ ᱮᱱᱮᱢ᱾ ᱡᱩᱜᱽ ᱵᱚᱫᱚᱞ ᱥᱟᱶ ᱥᱟᱶᱛᱮ ᱥᱟᱬᱮᱥ ᱨᱮᱱᱟᱜ ᱮᱱᱮᱢ ᱦᱚᱸ ᱵᱟᱹᱲᱛᱤ ᱤᱫᱤ ᱟᱠᱟᱱᱟ᱾ ᱟᱵᱚᱣᱟᱜ ᱱᱟᱦᱟᱜ ᱨᱮᱱᱟᱜ ᱫᱷᱟᱹᱨᱛᱤ ᱫᱚ ᱥᱟᱬᱮᱥ ᱨᱮᱱᱟᱜ ᱩᱭᱦᱟᱹᱨ ᱵᱷᱟᱵᱽᱱᱟ ᱪᱮᱛᱟᱱ ᱨᱮᱜᱮ ᱴᱷᱟᱲᱚ ᱜᱚᱴᱟ ᱟᱠᱟᱱᱟ᱾ ᱟᱵᱚᱣᱟᱜ ᱫᱤᱱᱟᱹᱢ ᱫᱤᱱ ᱡᱤᱭᱚᱱ ᱨᱮ, ᱠᱟᱹᱢᱤ ᱦᱚᱨᱟ ᱨᱮ, ᱥᱟᱱᱟᱢ ᱚᱞᱤᱜᱩᱞᱤ ᱨᱮᱜᱮ ᱥᱟᱬᱮᱥ ᱢᱮᱱᱟᱭᱟ᱾ ᱥᱟᱬᱮᱥ ᱵᱟᱝᱛᱮ ᱱᱤᱛᱚᱜ ᱢᱤᱫ ᱯᱟᱹᱲᱤ ᱦᱚᱸ ᱚᱦᱚᱵᱚᱱ ᱞᱟᱦᱟ ᱠᱚᱜᱼᱟ᱾ ᱥᱟᱬᱮᱥ ᱨᱮᱱᱟᱜ ᱱᱟᱱᱟ ᱦᱩᱱᱟᱹᱨ ᱠᱟᱹᱢᱤ ᱦᱚᱨᱟ ᱧᱮᱞᱛᱮ ᱵᱷᱟᱹᱲᱩᱢᱵᱷᱟᱜ ᱜᱮᱢ ᱵᱩᱡᱷᱟᱹᱣᱟ᱾ ᱡᱮᱞᱮᱠᱟ ᱥᱮᱨᱢᱟ ᱟᱲᱟᱝ, ᱧᱮᱱᱮᱞᱚᱢ, ᱠᱷᱚᱵᱚᱨ ᱠᱟᱜᱚᱡᱽ, ᱟᱵᱚ ᱥᱟᱢᱟᱝ ᱨᱮ ᱥᱟᱬᱮᱥ ᱨᱮᱱᱟᱜ ᱛᱷᱩᱢ ᱫᱟᱲᱮ᱾ ᱱᱚᱣᱟ ᱵᱟᱝᱛᱮ ᱪᱟᱥ ᱠᱟᱹᱢᱤ ᱨᱮ, ᱠᱟᱹᱨᱠᱷᱟᱱᱟ ᱨᱮ, ᱪᱤᱠᱤᱛᱥᱟ ᱨᱮ, ᱥᱟᱜᱟᱲ ᱠᱟᱹᱢᱤ ᱨᱮ, ᱚᱞᱚᱜ ᱯᱚᱲᱦᱚᱱ ᱥᱮ ᱞᱟᱹᱭ ᱞᱟᱠᱪᱟᱨ, ᱠᱟᱛᱷᱟ ᱤᱫᱤ ᱟᱹᱜᱩ ᱥᱮ ᱡᱳᱜᱟᱡᱳᱜᱽ ᱨᱮ, ᱞᱟᱹᱭ ᱜᱟᱱᱚᱜᱼᱟ, ᱡᱷᱚᱛᱚ ᱡᱟᱭᱜᱟ ᱨᱮᱜᱮ ᱥᱟᱬᱮᱥ ᱨᱮᱱᱟᱜ ᱞᱟᱦᱟᱱᱛᱤ᱾ ᱥᱚᱢᱟᱡᱽ ᱨᱮᱱᱟᱜ ᱟᱹᱱ ᱟᱹᱨᱤᱪᱟᱹᱞᱤ ᱟᱨ ᱟᱱᱟᱴ ᱠᱚ ᱵᱟᱵᱚᱫ ᱛᱮ ᱜᱟᱹᱠᱷᱩᱲᱟᱱ ᱟᱹᱠᱤᱞᱟᱱ ᱠᱚ, ᱵᱩᱫᱽᱜᱟᱹᱨᱤᱭᱟᱹ ᱠᱚᱣᱟᱜ ᱜᱟᱯᱟᱞᱢᱟᱨᱟᱣ ᱠᱚ ᱟᱨ ᱩᱱᱠᱩᱣᱟᱜ ᱫᱤᱥ ᱦᱩᱫᱤᱥ ᱠᱚ ᱩᱪᱷᱟᱹᱱ ᱤᱫᱤ ᱫᱚ ᱟᱸᱜᱤᱵᱷᱟᱨ ᱢᱮᱱᱛᱮ ᱜᱮ ᱢᱚᱱᱮᱣ ᱟᱠᱟᱫᱟ᱾ ᱚᱱᱠᱟᱱᱟᱜ ᱜᱮ ᱢᱤᱫ ᱜᱟᱵᱮᱣᱟᱱ ᱜᱟᱞᱢᱟᱨᱟᱣ ᱨᱮᱱᱟᱜ ᱢᱤᱫ ᱡᱷᱟᱞᱟᱠ᱾ ᱦᱚᱲ ᱦᱚᱯᱚᱱᱟᱜ ᱞᱟᱠᱪᱟᱨ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫ ᱠᱤᱱᱟ ᱥᱟᱶᱛᱟ ᱥᱩᱥᱟᱹᱨᱤᱭᱟᱹ, ᱞᱟᱠᱪᱟᱨ ᱜᱟᱹᱠᱷᱩᱲᱤᱭᱟᱹ ᱢᱟᱱᱚᱛᱟᱱ ᱨᱟᱵᱚᱱ ᱫᱟᱥ ᱦᱮᱢᱵᱨᱚᱢ ᱟᱨ ᱥᱮᱨᱮᱧ ᱨᱩᱥᱤᱠᱟ, ᱥᱮᱨᱮᱧ ᱵᱟᱠᱷᱨᱟ ᱛᱮᱭ ᱞᱟᱲᱪᱟᱲᱮᱫ ᱠᱟᱱ ᱢᱟᱱᱚᱛᱟᱱ ᱵᱟᱱᱮᱥᱣᱚᱨ ᱦᱟᱸᱥᱫᱟ᱾ ᱦᱚᱲ ᱦᱚᱯᱚᱱᱟᱜ ᱞᱟᱠᱪᱟᱨ ᱨᱮ ᱴᱚᱴᱷᱟᱠᱟᱹᱨᱤ ᱚᱨᱥᱚᱝ ᱛᱤᱱᱟᱹᱜ ᱢᱮᱱᱟᱜᱼᱟ? ᱴᱚᱴᱷᱟᱠᱟᱹᱨᱤ ᱚᱨᱥᱚᱝ ᱥᱟᱦᱟ ᱨᱮᱱᱟᱜ ᱯᱟᱱᱛᱷᱟ ᱫᱚ ᱪᱮᱫ ᱠᱟᱱᱟ? ᱡᱟᱦᱟᱸᱭ ᱠᱚᱵᱚᱱ ᱩᱭᱦᱟᱹᱨ ᱵᱷᱟᱵᱽᱱᱟᱭᱮᱫᱟ, ᱥᱟᱶᱛᱟ ᱨᱮ ᱥᱚᱲᱚ ᱵᱚᱞᱚ ᱟᱠᱟᱱᱛᱮ ᱵᱟᱹᱲᱤᱡ ᱢᱮᱱᱛᱮ ᱵᱚᱱ ᱢᱚᱱᱮᱭᱮᱫᱟ, ᱱᱚᱣᱟ ᱩᱭᱦᱟᱹᱨ ᱫᱚ ᱟᱛᱳ ᱨᱮᱱ ᱢᱟᱹᱡᱷᱤ ᱠᱚ ᱥᱮ ᱢᱟᱹᱡᱷᱤ ᱦᱚᱯᱚᱱ ᱠᱚᱴᱷᱮᱱ ᱚᱱᱟ ᱩᱭᱦᱟᱹᱨ ᱫᱚ ᱩᱪᱟᱹᱲ ᱦᱩᱭᱩᱜᱼᱟ᱾ ᱟᱨ ᱱᱚᱣᱟ ᱩᱪᱟᱹᱲ ᱨᱮᱱᱟᱜ ᱵᱷᱟᱨ ᱫᱚ ᱥᱮ ᱫᱟᱭᱤᱠ ᱫᱚ ᱰᱷᱮᱨ ᱠᱟᱭᱛᱮ ᱜᱚᱜ ᱦᱩᱭᱩᱜ ᱛᱟᱭᱟ ᱱᱩᱠᱩ ᱠᱚᱜᱮ ᱡᱟᱦᱟᱸᱭ ᱥᱟᱶᱛᱟ ᱟᱛᱮ ᱠᱚ ᱠᱟᱹᱢᱤ ᱠᱟᱱᱟ᱾ ᱚᱱᱟ ᱥᱩᱢᱩᱝ ᱫᱚ ᱵᱟᱝ ᱠᱟᱱᱟ, ᱱᱤᱛ ᱤᱥᱠᱩᱞ ᱠᱚᱞᱮᱡᱽ ᱨᱮ ᱡᱟᱦᱟᱸᱭ ᱜᱤᱫᱽᱨᱟᱹ ᱠᱚ ᱯᱟᱲᱦᱟᱜ ᱠᱟᱱᱟ, ᱚᱱᱟ ᱦᱚᱸᱠᱚ ᱡᱩᱫᱤ ᱥᱤᱞᱮᱵᱟᱥ ᱨᱮ ᱥᱟᱞᱟᱜ ᱫᱟᱲᱮ ᱞᱮᱠᱷᱟᱱ ᱫᱚ, ᱥᱟᱱᱛᱟᱞᱤ ᱢᱤᱰᱤᱭᱟᱢ ᱛᱮ ᱡᱟᱦᱟᱸᱭ ᱠᱚ ᱯᱟᱲᱦᱟᱜ ᱠᱟᱱᱟ, ᱮᱸᱰᱮᱠᱷᱟᱱ ᱩᱱᱠᱩ ᱦᱚᱸ ᱱᱤᱯᱷᱩᱴ ᱥᱟᱺᱦᱤᱡ ᱠᱚ ᱵᱟᱲᱟᱭ ᱛᱤᱭᱳᱜ ᱠᱮᱭᱟ ᱚᱠᱟᱴᱟᱜ ᱥᱟᱹᱨᱤ, ᱚᱠᱟᱴᱟᱜ ᱫᱚ ᱵᱟᱝ᱾ ᱚᱱᱟ ᱢᱤᱫᱴᱟᱝ ᱵᱟᱨᱭᱟ ᱠᱟᱛᱷᱟ᱾ ᱟᱨ ᱚᱱᱟ ᱥᱟᱶᱛᱮ ᱟᱵᱚ ᱚᱱᱟ ᱮᱠᱟᱰᱮᱢᱤ ᱦᱚᱸ ᱮᱠᱟᱞ ᱞᱟᱹᱠᱛᱤ, ᱢᱟᱱᱮ ᱛᱮᱭᱟᱨ ᱨᱮᱱᱟᱜ ᱱᱚᱣᱟ ᱞᱟᱹᱠᱛᱤ ᱯᱟᱦᱴᱟ ᱨᱮᱱᱟᱜ ᱮᱠᱟᱰᱮᱢᱤ ᱨᱮᱱᱟᱜ ᱞᱟᱹᱠᱛᱤ ᱦᱚᱸ᱾ ᱦᱮᱸ᱾ ᱵᱟᱱᱮᱥᱣᱚᱨ ᱵᱟᱹᱵᱩ᱾ ᱛᱤᱦᱤᱧ ᱱᱚᱜᱼᱚᱭ ᱡᱮ ᱢᱟᱹᱡᱷᱤ ᱯᱟᱨᱜᱟᱱᱟ ᱡᱟᱦᱟᱸᱭ ᱠᱚ ᱢᱮᱱᱟᱜ ᱵᱚᱱᱟ, ᱥᱮ ᱱᱟᱭᱠᱮ ᱥᱮ ᱟᱛᱳ ᱢᱚᱬᱮ ᱦᱚᱲ ᱡᱟᱦᱟᱸᱭ ᱠᱚ ᱢᱮᱱᱟᱜ, ᱱᱩᱠᱩ ᱟᱛᱮᱫ ᱟᱵᱚᱣᱟᱜ ᱡᱮᱢᱚᱱ ᱢᱤᱫ ᱡᱚᱠᱷᱟ ᱞᱚ ᱵᱤᱨ ᱵᱤᱪᱟᱹᱨ ᱵᱮᱵᱚᱥᱛᱷᱟ ᱛᱟᱦᱮᱸ ᱠᱟᱱᱟ, ᱦᱚᱸᱜᱼᱚ ᱱᱚᱣᱟ ᱞᱟᱦᱟ ᱛᱮᱱᱟᱜ ᱡᱟᱦᱟᱸ ᱟᱵᱚᱣᱟᱜ ᱢᱟᱱᱮ ᱵᱤᱪᱟᱹᱨ ᱵᱮᱵᱚᱥᱛᱷᱟ ᱥᱮ ᱥᱤᱥᱴᱮᱢ ᱛᱟᱦᱮᱸ ᱠᱟᱱᱟ, ᱦᱚᱸᱜᱼᱚ ᱱᱟ ᱥᱤᱥᱴᱮᱢ ᱠᱤᱱᱛᱩ ᱨᱩᱣᱟᱹᱲ ᱟᱹᱜᱩᱭ ᱦᱩᱭᱩᱜ᱾ ᱮᱸᱰᱮᱠᱷᱟᱱ ᱱᱚᱜᱼᱚᱭ ᱡᱮ ᱟᱵᱚᱣᱟᱜ ᱤᱭᱟᱹ ᱞᱟᱹᱭᱛᱮ ᱮᱯᱮᱨᱦᱮᱸᱰᱮᱡ ᱦᱩᱭᱩᱜ ᱠᱟᱱᱟ, ᱦᱚᱸᱜᱼᱚ ᱱᱚᱣᱟ ᱠᱚᱵᱚᱱ ᱥᱟᱦᱟ ᱫᱟᱲᱮᱭᱟᱜᱼᱟ᱾ ᱚᱱᱟ ᱥᱟᱶ ᱥᱟᱶᱛᱮ ᱦᱚᱸᱜᱼᱚ ᱱᱟ ᱢᱤᱫᱴᱟᱝ ᱜᱟᱶᱛᱟ ᱛᱮᱭᱟᱨ ᱦᱩᱭᱩᱜ ᱛᱟᱵᱚᱱᱟ ᱢᱚᱬᱮ ᱠᱚ ᱟᱛᱮᱫ, ᱮᱵᱚᱝ ᱚᱱᱟ ᱠᱚ ᱜᱟᱶᱛᱟ ᱨᱮᱫᱚ ᱥᱩᱫᱷᱩ ᱢᱚᱬᱮ ᱦᱚᱲ ᱫᱚ ᱵᱟᱠᱚ ᱛᱟᱦᱮᱱᱟ᱾ ᱛᱮᱦᱮᱧ ᱡᱟᱦᱟᱸᱭ ᱟᱵᱚ ᱵᱩᱫᱽᱫᱷᱤᱡᱤᱵᱤ ᱥᱚᱢᱯᱨᱚᱫᱟᱭ, ᱡᱟᱦᱟᱸᱭ ᱤᱱᱴᱮᱞᱮᱠᱪᱩᱭᱟᱞ ᱯᱟᱨᱥᱮᱱ ᱡᱟᱦᱟᱸᱭ ᱠᱚ ᱢᱮᱛᱟ ᱠᱚ ᱠᱟᱱᱟ, ᱡᱟᱦᱟᱸ ᱠᱚ ᱥᱤᱠᱠᱷᱤᱛᱚ ᱦᱚᱲ ᱟᱵᱚᱨᱮᱱ, ᱦᱚᱸᱜᱼᱚ ᱱᱩᱠᱩ ᱠᱚᱦᱚᱸ ᱦᱚᱸᱜᱼᱚ ᱱᱚᱣᱟ ᱠᱟᱹᱢᱤ ᱨᱮ ᱟᱥᱚᱠᱟᱭᱛᱮ ᱞᱟᱦᱟ ᱦᱤᱡᱩᱜ ᱦᱩᱭᱩᱜ ᱛᱟᱠᱚᱣᱟ᱾ ᱛᱤᱨᱞᱟᱹ ᱞᱟᱦᱟᱱᱛᱤ ᱟᱨ ᱛᱤᱨᱞᱟᱹ ᱠᱚᱣᱟᱜ ᱥᱮᱱᱮᱞᱮᱫ ᱵᱮᱜᱚᱨ ᱵᱮᱨᱛᱷᱟ ᱜᱮᱭᱟ ᱥᱚᱢᱟᱡᱽ ᱨᱮᱱᱟᱜ ᱥᱟᱜᱟᱲ ᱜᱟᱹᱰᱤ᱾ ᱟᱨ ᱤᱱᱟᱹ ᱠᱟᱛᱷᱟ ᱨᱮᱵᱮᱫ ᱫᱚᱦᱚ ᱠᱟᱛᱮᱫ ᱜᱮ ᱪᱟᱸᱫᱳ ᱨᱮᱭᱟᱜ ᱛᱮᱥᱟᱨᱟᱱᱟᱜ ᱡᱟᱹᱨᱩᱢ ᱢᱟᱦᱟ ᱦᱤᱞᱳᱜ ᱩᱪᱷᱟᱹᱱ ᱟᱠᱟᱭ ᱛᱟᱦᱮᱸ ᱞᱮᱱᱟ᱾ ᱛᱤᱨᱞᱟᱹ ᱠᱚᱣᱟᱜ ᱟᱠᱷᱲᱟ ᱵᱚᱱ ᱟᱸᱡᱚᱢ ᱛᱚᱨᱟᱣᱟᱜ ᱜᱮ᱾ ᱱᱚᱜᱼᱚᱭ ᱱᱚᱝᱠᱟ ᱟᱹᱰᱤ ᱨᱚᱠᱚᱢ ᱥᱮᱫ ᱛᱮ ᱯᱟᱹᱨᱩᱠᱷᱤᱭᱟᱹ ᱠᱟᱛᱮ ᱨᱮᱦᱚᱸ ᱟᱵᱚ ᱥᱟᱶᱛᱟ ᱛᱟᱞᱟ ᱱᱮᱛᱟᱨ ᱦᱚᱸ ᱛᱤᱨᱞᱟᱹ ᱦᱚᱯᱚᱱ ᱠᱚ ᱵᱤᱪᱟᱹᱨ ᱟᱪᱟᱨ ᱨᱮᱱᱟᱜ ᱟᱹᱭᱫᱟᱹᱨ ᱵᱟᱹᱱᱩᱜ ᱛᱟᱠᱚᱣᱟ᱾ ᱟᱨ ᱚᱠᱟ ᱟᱛᱳ ᱨᱮᱦᱚᱸ ᱢᱟᱹᱡᱷᱤ, ᱜᱚᱰᱮᱛ ᱦᱤᱥᱟᱹᱵ ᱛᱮ ᱛᱤᱨᱞᱟᱹ ᱠᱚᱫᱚ ᱮᱠᱟᱞ ᱜᱮ ᱵᱟᱹᱱᱩᱜ ᱠᱚᱣᱟ᱾ ᱡᱟᱦᱮᱨ ᱨᱮ ᱱᱟᱭᱠᱮ ᱞᱮᱠᱟᱛᱮ ᱵᱚᱸᱜᱟ ᱨᱮᱱᱟᱜ ᱟᱹᱭᱫᱟᱹᱨ ᱦᱚᱸ ᱵᱟᱹᱱᱩᱜ ᱛᱟᱠᱚᱣᱟ᱾ ᱱᱚᱝᱠᱟᱱ ᱢᱤᱢᱤᱫ ᱜᱚᱴᱟᱝ ᱴᱚᱴᱷᱟ ᱢᱮᱱᱟᱜᱼᱟ, ᱡᱟᱦᱟᱸ ᱠᱚᱨᱮ ᱫᱚ ᱛᱤᱨᱞᱟᱹ ᱠᱚ ᱱᱟᱦᱮᱞ ᱵᱚᱴᱟ ᱵᱟᱠᱚ ᱥᱟᱵ ᱦᱚᱪᱚ ᱟᱠᱚᱣᱟ᱾ ᱥᱟᱵ ᱞᱮᱠᱷᱟᱱ ᱠᱚ ᱠᱟᱹᱢᱤ ᱨᱮᱱᱟᱜ ᱥᱟᱹᱥᱛᱤ ᱦᱚᱸᱠᱚ ᱮᱢᱟ ᱠᱚᱣᱟ᱾ ᱥᱮᱸᱫᱽᱨᱟ ᱠᱟᱨᱠᱟ ᱦᱚᱸ ᱛᱤᱨᱞᱟᱹ ᱠᱚ ᱵᱟᱠᱚ ᱪᱟᱞᱟᱣ ᱦᱚᱪᱚ ᱟᱠᱚᱣᱟ᱾ ᱵᱷᱟᱨᱚᱛ ᱫᱤᱥᱚᱢ ᱨᱮ ᱮᱦᱚᱵ ᱟᱠᱟᱱᱟ ᱟᱡᱟᱫᱤ ᱠᱟ ᱚᱢᱨᱤᱛ ᱢᱚᱦᱳᱛᱥᱚᱵ᱾ ᱫᱤᱥᱚᱢ ᱯᱷᱩᱨᱜᱟᱹᱞ ᱨᱮᱱᱟᱜ 75 ᱥᱮᱨᱢᱟ ᱯᱩᱨᱟᱹᱣ ᱞᱟᱹᱜᱤᱫᱚᱜ ᱠᱟᱱ ᱨᱮ ᱫᱤᱥᱚᱢ ᱨᱮ ᱵᱤᱨ ᱵᱟᱱᱴᱟ ᱢᱟᱭᱟᱢ ᱜᱚᱦᱟ ᱠᱚ ᱢᱟᱹᱱ ᱢᱟᱱᱚᱛ ᱪᱟᱞ ᱟᱠᱚ ᱨᱮᱱᱟᱜ ᱟᱨ ᱫᱤᱥᱟᱹ ᱨᱩᱣᱟᱹᱲ ᱠᱚ ᱨᱮᱱᱟᱜ ᱱᱤᱭᱟᱹ ᱢᱚᱦᱳᱛᱥᱚᱵ ᱫᱚ ᱟᱹᱰᱤ ᱢᱟᱨᱟᱝ ᱫᱟᱣ ᱠᱟᱱᱟ ᱮᱱᱛᱮᱫ᱾ ᱟᱨ ᱯᱷᱩᱱᱩᱨᱜᱟᱹᱞ ᱟᱱᱟᱫᱳᱲ ᱨᱮᱱ ᱠᱷᱮᱨᱣᱟᱞ ᱡᱚᱫᱷᱟ ᱠᱚᱫᱚ ᱱᱚᱝᱠᱟᱱ ᱥᱚᱱᱚᱛᱟᱱ ᱚᱠᱛᱚ ᱫᱤᱥᱚᱢ ᱦᱚᱲ ᱥᱟᱢᱟᱝ ᱨᱮ ᱜᱚᱨᱚᱵ ᱥᱟᱛᱞᱟᱜ ᱥᱚᱫᱚᱨ ᱥᱟᱢᱟᱝ ᱨᱮᱱᱟᱜ ᱟᱹᱫ ᱜᱮ ᱠᱟᱱᱟ ᱚᱢᱨᱤᱛ ᱢᱚᱦᱳᱛᱥᱚᱵ᱾ ᱮᱴᱟᱜ ᱯᱟᱹᱨᱥᱤ ᱞᱮᱠᱟ ᱥᱟᱱᱛᱟᱲᱤ ᱟᱠᱷᱲᱟ ᱦᱚᱸ ᱛᱮᱠᱷᱟᱨ ᱛᱮᱠᱷᱟᱨ ᱛᱮᱭ ᱥᱟᱡᱟᱣ ᱟᱠᱟᱫᱟ ᱟᱡᱟᱫᱤ ᱠᱟ ᱚᱢᱨᱤᱛ ᱢᱚᱦᱳᱛᱥᱚᱵ ᱨᱮᱱᱟᱜ ᱢᱤᱢᱤᱫ ᱦᱤᱸᱥ ᱠᱚ᱾ ᱫᱮᱞᱟ ᱵᱚᱱ ᱟᱛᱮᱱ ᱞᱮᱜᱮ ᱢᱤᱫ ᱦᱟᱹᱴᱤᱧ᱾ 1947 ᱥᱟᱞ ᱨᱮᱭᱟᱜ 15 ᱟᱜᱚᱥᱴ᱾ ᱵᱚᱱᱫᱮ ᱢᱟᱛᱚᱨᱚᱢ! ᱵᱚᱱᱫᱮ ᱢᱟᱛᱚᱨᱚᱢ! ᱵᱷᱟᱨᱚᱛ ᱨᱮᱭᱟᱜ ᱡᱟᱹᱛᱤᱭᱟᱹᱨᱤ ᱪᱤᱨ ᱦᱤᱯᱤᱲ ᱮᱱᱟ᱾ ᱤᱭᱩᱱᱤᱭᱚᱱ ᱡᱮᱠ ᱟᱬᱜᱚᱭᱮᱱᱟ᱾ ᱟᱭᱩᱢᱟᱹᱱ 200 ᱥᱮᱨᱢᱟ ᱵᱨᱤᱴᱤᱥ ᱥᱟᱥᱚᱱ ᱨᱤᱱᱤᱡ ᱵᱮᱲᱟᱭ ᱦᱟᱹᱥᱩᱨ ᱮᱱᱟ᱾ ᱵᱷᱟᱨᱚᱛ ᱨᱮᱭᱟᱜ ᱥᱮᱨᱢᱟ ᱨᱮ ᱯᱷᱩᱱᱩᱨᱜᱟᱹᱞ ᱨᱤᱱᱤᱡ ᱵᱮᱲᱟ ᱰᱤᱜᱽ ᱰᱤᱜᱮ ᱨᱟᱠᱟᱵ ᱮᱱᱟ᱾ ᱢᱤᱫ ᱱᱟᱣᱟ ᱢᱟᱨᱥᱟᱞ ᱛᱟᱨᱥᱮᱭᱮᱱᱟ᱾ ᱚᱱᱟ ᱢᱟᱨᱥᱟᱞ ᱛᱮ ᱡᱷᱟᱞᱠᱟᱣ ᱮᱱᱟ ᱰᱳᱢᱤᱱᱤᱭᱚᱱ ᱤᱱᱰᱤᱭᱟ ᱥᱮ ᱫᱟ ᱤᱭᱩᱱᱤᱭᱚᱱ ᱚᱯᱷ ᱤᱱᱰᱤᱭᱟ, ᱵᱷᱟᱨᱚᱛᱤᱭᱚ ᱚᱫᱷᱤᱨᱟᱡᱽᱡᱚ᱾ ᱱᱟᱜᱟᱢ ᱫᱤᱥᱟᱹᱭ ᱥᱟᱶ ᱥᱟᱶᱛᱮ ᱞᱮᱛᱟᱲ ᱜᱮ ᱫᱤᱥᱚᱢ ᱞᱟᱦᱟᱱᱛᱤ ᱜᱚᱲᱚ ᱥᱚᱯᱚᱦᱚᱫ ᱟᱨ ᱯᱟᱱᱛᱷᱟ ᱠᱚ ᱞᱟᱹᱜᱤᱫ ᱛᱮ, ᱱᱮ ᱦᱚᱲ ᱠᱚ ᱡᱟᱜᱽᱣᱟᱨ ᱠᱚ ᱞᱟᱹᱜᱤᱫ ᱛᱮ, ᱵᱟᱰᱟᱭ ᱚᱪᱚ ᱠᱚ ᱞᱟᱹᱜᱤᱫ ᱛᱮ ᱥᱟᱱᱛᱟᱲᱤ ᱟᱠᱷᱲᱟ ᱫᱚ ᱟᱡᱟᱜ ᱟᱸᱜᱤᱵᱷᱟᱨᱮ ᱯᱟᱞᱟᱣ ᱟᱠᱟᱫ ᱜᱮᱭᱟ᱾ ᱯᱟᱹᱦᱤᱞ ᱦᱟᱲᱟᱢ ᱠᱚᱠᱚ ᱞᱟᱹᱭ ᱜᱮᱭᱟ, ᱟᱛᱳ ᱨᱮᱱᱟᱜ ᱠᱩᱞᱦᱤ ᱥᱮ ᱦᱚᱨ ᱰᱟᱦᱟᱨ ᱜᱮ ᱟᱛᱳᱭ ᱥᱟᱡᱟᱣᱟ᱾ ᱚᱱᱠᱟᱜᱮ ᱱᱟᱹᱭᱦᱟᱹᱨ ᱯᱟᱸᱡᱟᱭ ᱡᱚᱠᱷᱮᱡ ᱱᱮᱛᱟᱨ ᱦᱚᱸ ᱦᱚᱨ ᱰᱟᱦᱟᱨ ᱫᱚᱠᱚ ᱧᱮᱞᱮᱫ ᱜᱮᱭᱟ᱾ ᱚᱱᱟᱛᱮ ᱥᱟᱱᱟᱢ ᱴᱚᱴᱷᱟ ᱨᱮᱱ ᱜᱤᱨᱟᱹᱵᱟᱹᱥᱤ ᱠᱚ ᱵᱷᱟᱹᱞᱟᱹᱭ ᱞᱟᱹᱜᱤᱫ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱥᱮ ᱯᱚᱱᱚᱛ ᱥᱚᱨᱠᱟᱨ ᱯᱟᱦᱴᱟ ᱠᱷᱚᱱ ᱡᱟᱹᱛᱤᱭᱟᱹᱨᱤ ᱥᱚᱲᱚᱠ ᱵᱮᱱᱟᱣ ᱨᱮᱱᱟᱜ ᱠᱟᱹᱢᱤᱦᱚᱨᱟ ᱦᱟᱛᱟᱣ ᱟᱠᱟᱱᱟ᱾ ᱡᱟᱦᱟᱸ ᱠᱚ ᱯᱚᱱᱚᱛ ᱨᱮ ᱡᱳᱜᱟᱡᱳᱜᱽ ᱵᱮᱵᱚᱥᱛᱟ ᱞᱤᱠᱚᱢ ᱜᱮᱭᱟ, ᱡᱳᱜᱟᱡᱳᱜᱽ ᱵᱮᱵᱚᱥᱛᱟ ᱚᱱᱠᱟ ᱵᱟᱝ ᱵᱷᱟᱞᱮᱭᱟ, ᱚᱱᱟ ᱠᱚ ᱯᱚᱱᱚᱛ ᱦᱚᱨ ᱰᱟᱦᱟᱨ ᱛᱮ ᱞᱟᱦᱟ ᱤᱫᱤ ᱞᱟᱹᱜᱤᱫ ᱜᱚᱴᱟ ᱵᱷᱟᱨᱚᱛ ᱫᱤᱥᱚᱢ ᱨᱮ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱞᱮᱠᱟᱱ ᱠᱟᱹᱢᱤᱦᱚᱨᱟ ᱦᱟᱛᱟᱣ ᱟᱠᱟᱱᱟ᱾ ᱱᱚᱣᱟ ᱥᱠᱤᱢ ᱫᱚ ᱠᱷᱟᱴᱚ ᱢᱟᱪᱷᱟᱛᱮ PMGSY ᱦᱚᱸᱠᱚ ᱢᱮᱛᱟᱜᱼᱟ᱾ ᱱᱚᱜᱼᱚᱭ ᱱᱚᱝᱠᱟ ᱛᱮᱜᱮ ᱤᱱᱯᱷᱚᱨᱢᱮᱥᱚᱱ, ᱠᱚᱢᱭᱩᱱᱤᱠᱮᱥᱚᱱ ᱟᱨ ᱮᱰᱩᱠᱮᱥᱚᱱ ᱞᱟᱹᱜᱤᱫ ᱛᱮ ᱡᱟᱦᱟᱸ ᱢᱟᱨᱟᱝ ᱡᱚᱥ, ᱤᱱᱟᱹ ᱡᱚᱥ ᱵᱚᱦᱚᱜ ᱨᱮ ᱨᱮᱵᱮᱫ ᱠᱟᱛᱮ ᱥᱟᱱᱛᱟᱲᱤ ᱟᱠᱷᱲᱟ ᱟᱡᱟᱜ ᱛᱟᱲᱟᱢ ᱰᱟᱦᱟᱨ ᱨᱮ ᱱᱤᱛ ᱦᱚᱸᱭ ᱛᱟᱲᱟᱢ ᱤᱫᱤᱭᱮᱫ ᱜᱮᱭᱟ᱾ ᱟᱨ ᱟᱯᱮ ᱠᱚᱣᱟᱜ ᱫᱤᱥ ᱦᱩᱫᱤᱥ, ᱠᱩᱥᱤ ᱨᱟᱹᱥᱠᱟᱹ ᱟᱨ ᱥᱮᱢᱞᱮᱫ ᱵᱮᱜᱚᱨ ᱱᱤᱭᱟᱹ ᱫᱚ ᱚᱦᱚ ᱜᱮ ᱦᱩᱭ ᱫᱟᱲᱮᱭᱟᱜ ᱠᱮᱭᱟ ᱮᱱᱛᱮᱫ᱾ ᱢᱤᱢᱤᱫ ᱥᱮᱨᱢᱟ ᱯᱟᱨᱚᱢᱚᱜᱼᱟ ᱟᱨ ᱟᱸᱡᱚᱢᱤᱭᱟᱹ ᱠᱚ ᱥᱟᱶ, ᱫᱤᱥᱚᱢ ᱦᱚᱲ ᱠᱚ ᱥᱟᱶ ᱱᱤᱭᱟᱹ ᱡᱚᱱᱚᱲᱟᱣ ᱫᱚ ᱟᱨᱦᱚᱸ ᱨᱤᱦᱤᱴ, ᱟᱨᱦᱚᱸ ᱩᱨᱤᱡ ᱤᱫᱤᱜᱼᱟ᱾ ᱱᱤᱭᱟᱹ ᱜᱮ ᱟᱸᱥ ᱫᱚ ᱮᱱᱛᱮᱫ᱾ ᱯᱟᱨᱚᱢ ᱟᱠᱟᱱ ᱫᱤᱱ ᱠᱚᱨᱮᱱᱟᱜ ᱛᱚᱦᱚᱫ ᱦᱟᱲᱟᱜ ᱠᱷᱚᱱ ᱥᱮᱪᱮᱫ ᱦᱟᱛᱟᱣ ᱠᱟᱛᱮᱫ ᱫᱮᱞᱟ ᱟᱨᱦᱚᱸ ᱱᱟᱣᱟ ᱠᱩᱠᱢᱩ, ᱱᱟᱣᱟ ᱡᱚᱥ, ᱱᱟᱣᱟ ᱠᱤᱨᱭᱟᱹ ᱟᱛᱮᱫ ᱛᱟᱲᱟᱢ ᱵᱚ ᱮᱦᱚᱵᱟ᱾ ᱱᱟᱣᱟ ᱥᱮᱨᱢᱟ ᱟᱵᱚ ᱥᱟᱱᱟᱢ ᱠᱚᱣᱟᱜ ᱡᱤᱵᱚᱱ ᱨᱮ ᱟᱹᱜᱩᱭ ᱢᱟ ᱥᱩᱞᱩᱠ, ᱱᱤᱨᱟᱹᱭ ᱟᱨ ᱥᱟᱱᱛᱤ᱾ ᱦᱤᱥᱠᱟᱹ ᱦᱩᱞᱩᱝ ᱥᱟᱦᱟ ᱠᱟᱛᱮᱫ ᱟᱛᱳ, ᱴᱚᱞᱟ, ᱯᱚᱱᱚᱛ, ᱫᱤᱥᱚᱢ ᱟᱨ ᱡᱮᱜᱮᱫ ᱨᱮ ᱯᱟᱨᱪᱟᱣ ᱠᱚᱜ ᱢᱟ ᱛᱤ ᱛᱤ ᱥᱟᱯᱟᱵ ᱢᱤᱫ ᱠᱚᱜ ᱨᱮᱱᱟᱜ ᱞᱟᱠᱪᱟᱨ᱾ ᱵᱟᱝ ᱯᱩᱨᱩᱱ ᱞᱮᱱ ᱠᱚᱛᱮ ᱯᱩᱨᱩᱱ ᱠᱟᱵᱚᱱ ᱞᱟᱹᱜᱤᱫ ᱛᱮᱜᱮ ᱚᱛᱮ ᱱᱟᱣᱟ ᱥᱮᱨᱢᱟᱭ ᱫᱟᱜ ᱨᱟᱭ ᱠᱟᱱᱟ᱾ ᱫᱮᱞᱟ, ᱥᱟᱱᱟᱢ ᱠᱚᱛᱮ ᱵᱚᱱ ᱟᱛᱟᱝ ᱫᱟᱨᱟᱢᱮᱭᱟ 2022 ᱥᱟᱞ᱾ ᱠᱟᱹᱦᱤᱥ, ᱛᱟᱹᱯᱤᱥ, ᱟᱹᱲᱤᱥ ᱟᱨ ᱦᱩᱞᱟᱹᱥ ᱵᱷᱟᱸᱜᱟ ᱠᱚ ᱠᱚᱴᱟ ᱜᱤᱰᱤ ᱠᱟᱛᱮᱫ ᱫᱮᱞᱟ, ᱜᱟᱯᱟ ᱠᱷᱚᱱ ᱫᱚ ᱱᱟᱣᱟ ᱨᱤᱡ ᱟᱨ ᱱᱟᱣᱟ ᱨᱚᱢᱚᱡᱽ, ᱱᱟᱣᱟ ᱫᱤᱞ, ᱱᱟᱣᱟ ᱫᱟᱲᱮ ᱟᱛᱮ ᱵᱚᱱ ᱮᱛᱚᱦᱚᱵ ᱞᱮᱜᱮ ᱟᱨᱦᱚᱸ ᱢᱤᱫ ᱛᱟᱱᱟᱲᱟᱢ᱾ ᱫᱮᱞᱟ, ᱯᱟᱹᱪᱤ ᱨᱮᱭᱟᱜ ᱢᱟᱨᱮ ᱠᱮᱞᱮᱱᱰᱟᱨ ᱵᱚᱫᱚᱞ ᱠᱟᱛᱮᱫ ᱟᱠᱟᱭ ᱢᱟ ᱱᱤᱛ ᱫᱚ ᱢᱤᱫ ᱱᱟᱣᱟ ᱠᱮᱞᱮᱱᱰᱟᱨ᱾ ᱟᱸᱡᱚᱢ ᱠᱮᱫ ᱛᱟᱵᱚᱱᱟᱯᱮ ᱫᱤᱥᱮ ᱨᱩᱣᱟᱹᱲ ᱟᱠᱷᱲᱟ᱾ ᱥᱟᱯᱲᱟᱣ ᱨᱮᱫᱚᱭ ᱛᱟᱦᱮᱸ ᱠᱟᱱᱟ ᱥᱟᱱᱛᱟᱲᱤ ᱟᱠᱷᱲᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾